ᱞᱚᱜᱚᱱ ᱞᱚᱜᱚᱱ ᱛᱟᱲᱟᱢ ᱢᱮᱥᱮ᱾ ᱮᱭᱟ, ᱛᱟᱲᱟᱢᱮᱫ ᱜᱮᱭᱟ ᱵᱷᱤᱢᱟ, ᱪᱮᱫᱟᱜ ᱮᱢ ᱚᱱᱠᱟᱜ ᱠᱟᱱᱟ ᱢᱟᱥᱮ? ᱞᱚᱜᱚᱱ ᱞᱚᱜᱚᱱ ᱛᱟᱲᱟᱢ, ᱥᱮᱴᱮᱨᱚᱜᱼᱟ ᱞᱟᱝ ᱯᱟᱨᱟ ᱚᱸᱰᱮ᱾ ᱭᱟ ᱞᱟᱝ ᱥᱮᱴᱮᱨ ᱠᱮᱜᱼᱟ ᱥᱮ ᱪᱮᱫ? ᱵᱟᱠᱷᱟᱡ ᱠᱟᱹᱴᱤᱡ ᱤᱧ ᱫᱩᱲᱩᱵ ᱭᱟ, ᱟᱹᱣᱨᱤ ᱞᱟᱝ ᱥᱮᱴᱮᱨᱟ᱾ ᱟᱹᱣᱨᱤ ᱞᱟᱝ ᱥᱮᱴᱮᱨᱟ? ᱟᱹᱣᱨᱤ ᱞᱟᱝ ᱥᱮᱴᱮᱨᱟ᱾ ᱪᱮᱫ ᱤᱧ ᱢᱮᱛᱟᱢᱟ, ᱟᱢ ᱵᱷᱤᱢᱚ ᱫᱚ ᱱᱟᱥᱮᱱᱟᱜ ᱠᱟᱛᱷᱟ ᱜᱮ ᱵᱟᱢ ᱵᱩᱡᱷᱟᱹᱣᱮᱜᱼᱟ᱾ ᱪᱮᱫ ᱠᱟᱛᱷᱟ? ᱤᱭᱟᱹ, ᱢᱮᱛᱟᱢ ᱠᱟᱹᱱᱟᱹᱧ, ᱤᱧ ᱫᱚ ᱵᱟᱹᱧ ᱛᱟᱲᱟᱢ ᱫᱟᱲᱮᱭᱟᱜᱼᱟ, ᱮᱱᱟᱝ ᱠᱷᱚᱱᱤᱧ ᱢᱮᱛᱟᱢ ᱠᱟᱱᱟ, ᱞᱟᱸᱜᱟ ᱪᱟᱵᱟᱭᱮᱱᱟᱹᱧ, ᱟᱨᱦᱚᱸᱢ ᱞᱟᱹᱭᱮᱜᱼᱟ, "ᱪᱚᱞᱚ, ᱪᱚᱞᱚ", ᱛᱤᱱᱟᱹᱜ ᱤᱧ ᱥᱮᱱᱚᱜ? ᱭᱟ ᱠᱟᱬᱟ, ᱥᱮᱴᱮᱨ ᱜᱚᱫ ᱠᱮᱜᱼᱟ ᱞᱟᱝ ᱱᱟᱦᱟᱜ᱾ ᱥᱮᱴᱮᱨᱚᱜ ᱠᱟᱱᱟ ᱞᱟᱝ ᱛᱚ? ᱦᱳᱭ᱾ ᱦᱳᱭ᱾ ᱟᱨ ᱠᱤᱪᱷᱩ ᱡᱷᱟᱹᱞ ᱞᱟᱝ ᱛᱟᱲᱟᱢ ᱞᱮᱠᱷᱟᱱ ᱥᱮᱴᱮᱨᱚᱜᱼᱟ᱾ ᱦᱳᱭ, ᱦᱳᱭ, ᱪᱚᱞᱚ ᱛᱚᱵᱮ᱾ ᱚᱠᱟ ᱛᱮᱞᱟᱝ ᱪᱟᱞᱟᱜ ᱠᱟᱱᱟ ᱢᱟ? ᱚᱠᱟᱛᱮ? ᱭᱟ, ᱥᱟᱸᱜᱟᱛ ᱠᱩᱲᱤ ᱛᱟᱠᱚ ᱚᱲᱟᱜ᱾ ᱚ ᱦᱚ ᱦᱚ᱾ ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱪᱪᱷᱟ, ᱦᱳᱭ, ᱦᱳᱭ, ᱦᱳᱭ᱾ ᱦᱤᱡᱩᱜ᱾ ᱵᱩᱡᱷᱟᱹᱣ ᱠᱮᱜᱼᱟ᱾ ᱪᱚᱞᱚ, ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱭᱟ, ᱠᱟᱬᱟ, ᱚᱱᱛᱮ ᱫᱚ ᱵᱟᱝᱟ᱾ ᱦᱮᱸ? ᱚᱠᱟ ᱥᱮᱱ ᱚᱱᱛᱮ ᱫᱚᱢ ᱪᱟᱞᱟᱜ ᱠᱟᱱᱟ? ᱭᱟ, ᱱᱚᱛᱮ ᱜᱮ ᱛᱚ ᱦᱚᱨ ᱢᱟ᱾ ᱭᱟ, ᱚᱱᱛᱮ ᱫᱚ ᱵᱟᱝᱟ, ᱱᱟᱛᱮ᱾ ᱱᱚᱛᱮ ᱵᱟᱝ? ᱦᱳᱭ, ᱱᱚᱝᱠᱟ ᱛᱮᱞᱟᱝ ᱪᱟᱞᱟᱜᱼᱟ ᱥᱮ? ᱦᱮᱸ, ᱢᱟᱫ ᱞᱟᱴᱟᱢ ᱵᱚᱞᱚᱱ ᱠᱟᱱᱟ ᱟᱢ᱾ ᱚ, ᱢᱟᱫ ᱞᱟᱴᱟ ᱠᱟᱱᱟ ᱚᱱᱟ ᱫᱚ᱾ ᱟᱫᱚ? ᱵᱟᱢ ᱞᱟᱹᱭᱟᱹᱧ ᱠᱟᱱᱟ᱾ ᱟᱢ ᱜᱮ ᱵᱟᱢ ᱥᱟᱵᱤᱧ ᱠᱟᱱᱟ, ᱚᱱᱛᱮᱢ ᱫᱟᱹᱲ ᱜᱚᱫᱮᱜᱼᱟ᱾ ᱟᱪᱪᱷᱟ, ᱟᱢ ᱛᱟᱭᱚᱢ ᱛᱮᱢ ᱦᱤᱡᱩᱜᱼᱟ ᱥᱮ ᱟᱢ ᱫᱚᱢ ᱢᱟᱲᱟᱝᱟ? ᱦᱮᱸ? ᱟᱢᱮᱢ ᱢᱟᱲᱟᱝᱟ ᱥᱮᱢ ᱛᱟᱭᱚᱢᱚᱜᱼᱟ? ᱭᱟ, ᱤᱧ ᱡᱩᱫᱤᱧ ᱢᱟᱲᱟᱝ ᱠᱷᱟᱱ ᱟᱢ ᱫᱚ ᱯᱟᱹᱪᱷᱞᱟᱹ ᱛᱮᱢ ᱦᱮᱡ ᱫᱟᱲᱮᱭᱟᱜᱼᱟ? ᱥᱮ ᱟᱢᱮᱢ ᱢᱟᱲᱟᱝ ᱠᱷᱟᱱ ᱢᱟᱲᱟᱝ ᱢᱟᱲᱟᱝ ᱛᱮᱢ ᱪᱟᱞᱟᱣ ᱫᱟᱲᱮᱭᱟᱜᱼᱟ? ᱚ, ᱛᱚᱵᱮ ᱫᱚ ᱥᱟᱶ ᱨᱮ ᱥᱟᱶ ᱨᱮ ᱚᱱᱟ ᱜᱤᱧ ᱥᱟᱵ ᱠᱟᱢᱟ᱾ ᱥᱟᱵ ᱠᱟᱹᱧ, ᱥᱟᱵ᱾ ᱟᱞᱚᱢ ᱟᱲᱟᱜ ᱤᱧᱟ᱾ ᱟᱢ ᱦᱚᱸ ᱟᱞᱚᱢ ᱟᱲᱟᱜ ᱤᱧᱟ᱾ ᱵᱟᱝᱟ, ᱵᱟᱹᱧ ᱟᱲᱟᱜ ᱢᱮᱭᱟ᱾ ᱟᱪᱪᱷᱟ, ᱮ ᱠᱟᱬᱟ, ᱟᱸᱡᱚᱢ ᱢᱮᱥᱮ᱾ ᱪᱮᱫ? ᱭᱟ, ᱤᱧ ᱫᱚ ᱠᱟᱬᱟ ᱫᱚ ᱵᱟᱝ ᱠᱟᱹᱱᱟᱹᱧ᱾ ᱚ, ᱠᱟᱬᱟ ᱢᱟ ᱠᱟᱬᱟ ᱫᱚ ᱟᱢ ᱠᱟᱱᱟᱢ᱾ ᱤᱧ ᱞᱟᱹᱭ ᱪᱮᱫ ᱪᱚ, ᱟᱢ ᱜᱮ ᱠᱟᱬᱟ᱾ ᱟᱪᱪᱷᱟ, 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 ᱟᱸᱡᱚᱢ ᱢᱮᱥᱮ᱾ ᱪᱮᱫ? ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱚᱸ᱾ ᱥᱟᱸᱜᱟᱛ ᱠᱩᱲᱤᱭᱟᱜ ᱠᱟᱛᱷᱟᱢ ᱞᱟᱹᱭ ᱠᱮᱫ ᱠᱷᱟᱱ, ᱦᱚᱸ᱾ ᱭᱟ, ᱤᱧ ᱞᱚᱜᱟᱜ ᱠᱟᱛᱷᱟᱧ ᱩᱭᱦᱟᱹᱨ ᱠᱮᱫᱟ᱾ ᱪᱮᱫ ᱤᱧ ᱞᱚᱜᱟᱜ ᱠᱟᱛᱷᱟ? ᱭᱟ, ᱤᱧ ᱫᱚ ᱚᱱᱮ ᱡᱮ ᱡᱟᱦᱟᱸ ᱛᱤᱥ ᱯᱩᱭᱞᱩ ᱧᱮᱯᱮᱞ ᱦᱩᱭ ᱞᱮᱱ ᱫᱚ᱾ ᱭᱟ ᱠᱟᱬᱟ, ᱱᱚᱛᱮ, ᱱᱚᱛᱮ᱾ ᱭᱟ, ᱵᱷᱤᱢᱚ, ᱚᱠᱟᱭᱮᱱᱟᱢ? ᱭᱟ ᱠᱟᱬᱟ, ᱟᱢᱟᱢ ᱠᱟᱬᱟ ᱜᱮ, ᱛᱤᱥᱚᱜ ᱫᱚ ᱯᱩᱭᱞᱩ ᱧᱮᱯᱮᱞ ᱮᱱᱟᱢ? ᱭᱟ ᱵᱷᱤᱢᱚ, ᱯᱩᱭᱞᱩ ᱧᱮᱯᱮᱞ, ᱦᱮᱭ, ᱥᱟᱞᱟ᱾ ᱭᱟ, ᱟᱢ ᱵᱟᱢ ᱧᱮᱧᱮᱞ, ᱪᱤᱠᱟᱹᱛᱮᱢ ᱧᱮᱞ ᱠᱮᱫᱮᱭᱟ ᱥᱟᱸᱜᱟᱛ ᱠᱩᱲᱤ ᱫᱚ? ᱭᱟ, ᱯᱩᱭᱞᱩ ᱧᱮᱯᱮᱞ ᱢᱟᱱᱮ ᱟᱵᱚ ᱚᱲᱟᱜ ᱡᱟᱦᱟᱸ ᱛᱤᱥᱮ ᱦᱮᱡ ᱞᱮᱱᱟᱭ, ᱵᱩᱡᱷᱟᱹᱣ? ᱤᱧ ᱞᱚᱜᱟᱜ ᱠᱟᱛᱷᱟᱧ ᱞᱟᱹᱭᱮᱜᱼᱟ᱾ ᱟᱫᱚ ᱚᱱᱟ ᱵᱟᱢ ᱞᱟᱹᱭᱟ, ᱚᱠᱟᱛᱮ ᱨᱚᱲᱮ ᱟᱸᱡᱚᱢ ᱟᱠᱟᱫᱮᱭᱟ? ᱧᱮᱯᱮᱞᱮᱢ ᱞᱟᱹᱭ ᱫᱚ᱾ ᱚ ᱦᱚᱸ, ᱢᱟᱱᱮ ᱨᱚᱯᱚᱲ ᱠᱟᱛᱷᱟ᱾ ᱚ, ᱚᱱᱟ ᱠᱟᱛᱷᱟᱢ ᱞᱟᱹᱭᱟ ᱥᱮ? ᱦᱳᱭ, ᱦᱳᱭ, ᱦᱳᱭ᱾ ᱵᱷᱩᱞ ᱛᱮ ᱧᱮᱯᱮᱞᱤᱧ ᱞᱟᱹᱭ ᱠᱮᱜᱼᱟ᱾ ᱚ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱚᱞᱚ, ᱪᱚᱞᱚ, ᱪᱚᱞᱚ᱾ ᱪᱚ, ᱦᱤᱡᱩᱜ᱾ ᱪᱚᱞᱚ ᱞᱟᱝ, ᱪᱚᱞᱚ᱾ No, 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 no. Oh no! Oh no! ᱮᱭᱟ ᱵᱷᱤᱢᱚ, ᱮᱭᱟ ᱪᱮᱫ ᱨᱮᱭᱟᱜ ᱞᱟᱝ ᱛᱟᱹᱠᱤᱡ ᱮᱱᱟ? ᱵᱷᱤᱢᱚ ᱭᱟ, ᱮ ᱵᱷᱤᱢᱚ᱾ ᱩᱱᱤ ᱫᱚ ᱠᱩᱲᱤ ᱠᱟᱱᱟ᱾ ᱦᱮᱸ? ᱭᱟ ᱠᱩᱲᱤ ᱨᱮᱞᱟᱝ ᱛᱟᱹᱠᱤᱡ ᱠᱟᱱᱟ᱾ ᱠᱩᱲᱤ, ᱠᱩᱲᱤ? ᱦᱳᱭ᱾ ᱠᱩᱲᱤ ᱴᱷᱮᱱ? ᱦᱳᱭ᱾ ᱵᱟᱹᱵᱤᱱ ᱧᱮᱧᱮᱞ ᱠᱟᱱᱟ, ᱮᱠᱞᱟ ᱠᱩᱲᱤ ᱵᱤᱱ ᱧᱟᱢ ᱟᱠᱟᱫᱮ ᱛᱮ ᱱᱚᱰᱮ ᱵᱤᱱ ᱛᱟᱹᱠᱤᱡ ᱵᱟᱲᱟᱜ ᱠᱟᱱᱟ ᱵᱟ? ᱟᱸᱡᱚᱢ ᱞᱮ, ᱟᱢ ᱛᱟᱹᱠᱤᱡ ᱠᱮᱫ ᱞᱤᱧᱟᱢ ᱥᱮ ᱟᱹᱞᱤᱧ ᱞᱤᱧ ᱛᱟᱹᱠᱤᱡ ᱠᱮᱫ ᱢᱮᱭᱟ? ᱟᱹᱵᱤᱱ ᱛᱮᱜᱮ ᱛᱚ ᱤᱧᱟᱹᱜ ᱥᱟᱭᱠᱮᱞ ᱢᱟᱲᱟᱝ ᱵᱟᱵᱤᱱ ᱦᱮᱡ ᱟᱠᱟᱱᱟ᱾ ᱮ, ᱯᱮᱲᱟ ᱵᱩᱰᱷᱤ, ᱯᱮᱲᱟ ᱵᱩᱰᱷᱤ, ᱯᱮᱲᱟ ᱵᱩᱰᱷᱤ᱾ ᱫᱚ ᱯᱟᱠᱲᱤ ᱯᱮᱲᱟ ᱵᱩᱰᱷᱤ ᱫᱚ᱾ ᱟᱫᱚ ᱚᱠᱟ? ᱱᱮ, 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 ᱢᱟ, ᱢᱟ, ᱢᱟ᱾ ᱯᱮᱲᱟ ᱵᱩᱰᱷᱤ᱾ ᱥᱟᱭᱠᱮᱞ ᱥᱟᱵ ᱢᱮ᱾ ᱦᱳᱭ, ᱱᱚᱣᱟ ᱥᱟᱭᱠᱮᱞ ᱛᱮᱞᱟᱝ ᱛᱟᱹᱠᱤᱡ ᱟᱠᱟᱱᱟ᱾ ᱛᱮᱞᱟᱝ ᱛᱟᱹᱠᱤᱡ ᱠᱟᱱᱟ᱾ ᱯᱮᱲᱟ ᱵᱩᱰᱷᱤ, ᱠᱟᱛᱷᱟ ᱫᱚ ᱦᱩᱭᱩᱜ ᱠᱟᱱᱟ, ᱵᱟᱹᱵᱤᱱ ᱧᱮᱧᱮᱞ ᱠᱟᱱᱟ? ᱦᱮᱸ? ᱟᱹᱞᱤᱧ ᱜᱮ ᱠᱟᱹᱬᱤ ᱞᱤᱧ ᱫᱤᱥᱟᱹᱭᱮᱫ ᱞᱤᱧᱟ᱾ ᱟᱫᱚ ᱟᱹᱵᱤᱱ ᱜᱮ ᱛᱚ ᱵᱟᱹᱵᱤᱱ ᱧᱮᱧᱮᱞ ᱠᱟᱱᱟ᱾ ᱠᱟᱹᱬᱤ ᱦᱤᱡᱩᱜ ᱠᱟᱱᱟ ᱵᱤᱱ ᱤᱧᱟᱹᱜ ᱥᱟᱭᱠᱮᱞ ᱢᱮᱫ ᱵᱟᱹᱱᱩᱜ ᱞᱮᱠᱟ, ᱩᱱᱠᱩ ᱠᱟᱬᱟ ᱠᱟᱹᱬᱤ ᱠᱚ ᱞᱮᱠᱟ ᱵᱤᱱ ᱛᱟᱹᱠᱤᱡᱮᱫ ᱞᱤᱧᱟ᱾ ᱟᱫᱚ ᱛᱟᱹᱠᱤᱡᱮᱫ ᱞᱟᱝ᱾ ᱚ, ᱚᱱᱛᱮ ᱫᱚ ᱚᱠᱚᱭ ᱵᱤᱱ ᱨᱚᱲᱟᱭ ᱠᱟᱱᱟ? ᱤᱧ ᱫᱚ ᱱᱚᱰᱮ ᱛᱤᱸᱜᱩ ᱠᱟᱱᱟ, ᱵᱟᱹᱵᱤᱱ ᱧᱮᱞ ᱧᱟᱢ ᱠᱟᱱᱟ ᱥᱮ ᱪᱮᱫ? ᱚᱠᱟ ᱥᱮᱫ ᱨᱮ? ᱨᱚᱲᱮᱫ? ᱦᱳᱭ, ᱦᱳᱭ᱾ ᱱᱚᱣᱟ ᱥᱤᱫᱷᱟᱹ ᱨᱮ᱾ ᱟᱞᱚᱢ ᱥᱟᱵᱮᱭᱟ, ᱟᱞᱚᱢ ᱥᱟᱵᱮᱭᱟ, ᱵᱟᱠᱷᱟᱱ ᱫᱟᱞ ᱡᱚᱢᱟᱞᱟᱝ ᱱᱟᱦᱟᱜ᱾ ᱱᱚᱣᱟ ᱥᱤᱫᱷᱟᱹ ᱨᱮ ᱵᱟ? ᱦᱳᱭ, ᱦᱳᱭ, ᱱᱚᱣᱟ ᱥᱤᱫᱷᱟᱹ ᱨᱮ᱾ ᱟᱪᱪᱷᱟ, ᱯᱮᱲᱟ ᱵᱩᱰᱷᱤ, ᱠᱟᱛᱷᱟ ᱵᱩᱡᱷᱟᱹᱣ ᱵᱤᱱ, ᱦᱮᱸ? ᱟᱹᱞᱤᱧ ᱫᱚᱞᱤᱧ ᱠᱟᱬᱟ ᱜᱮᱭᱟ᱾ ᱟᱹᱞᱤᱧ ᱫᱚ ᱠᱟᱬᱟ ᱜᱮ ᱛᱟᱹᱞᱤᱧᱟ ᱱᱩᱭ ᱫᱚ᱾ ᱵᱟᱹᱞᱤᱧ ᱧᱮᱧᱮᱞᱟ᱾ ᱚᱱᱟ ᱠᱷᱟᱹᱛᱤᱨ ᱵᱷᱩᱞ ᱛᱮ ᱯᱟᱞᱮ ᱛᱟᱹᱠᱤᱡ ᱦᱩᱭᱱᱟ᱾ ᱟᱫᱚ ᱟᱹᱵᱤᱱ ᱦᱚᱸᱵᱤᱱ ᱠᱟᱹᱬᱤ ᱜᱮᱭᱟ ᱥᱮ ᱪᱮᱫ? ᱛᱟᱹᱠᱤᱡᱚᱜ ᱠᱟᱱ ᱫᱚᱵᱤᱱ᱾ ᱟᱹᱞᱤᱧ ᱫᱚ ᱧᱮᱧᱮᱞ ᱠᱟᱛᱮ ᱜᱮᱞᱤᱧ ᱦᱤᱡᱩᱜ ᱠᱟᱱ ᱛᱟᱦᱮᱸᱫ᱾ ᱛᱚᱵᱮ ᱪᱤᱠᱟᱹ ᱛᱮᱵᱤᱱ ᱛᱟᱹᱠᱤᱡ ᱮᱱᱟ? ᱟᱹᱵᱤᱱ ᱜᱮ ᱛᱚ ᱵᱟᱹᱵᱤᱱ ᱧᱮᱧᱮᱞ ᱠᱟᱱ ᱛᱟᱦᱮᱸᱫ, ᱥᱟᱭᱠᱮᱞ ᱢᱟᱲᱟᱝ ᱵᱤᱱ ᱦᱤᱡᱩᱜ ᱚᱠᱟᱨᱮ ᱟᱹᱞᱤᱧ ᱫᱚ? ᱟᱹᱞᱤᱧ ᱫᱚ ᱞᱮᱸᱜᱟ ᱦᱚᱨ ᱛᱮ, ᱞᱮᱸᱜᱟ ᱯᱟᱦᱴᱟ ᱛᱮᱞᱤᱧ ᱪᱟᱞᱟᱜ ᱠᱟᱱᱟ᱾ ᱟᱹᱞᱤᱧ ᱫᱚ ᱟᱹᱞᱤᱧᱟᱜ ᱦᱚᱨ ᱛᱮᱜᱮ ᱤᱧ ᱦᱚᱸᱛᱚ ᱞᱮᱸᱜᱟ ᱯᱟᱦᱴᱟ ᱛᱮᱜᱤᱧ ᱪᱟᱞᱟᱜ ᱠᱟᱱᱟ᱾ ᱟᱢᱮᱢ ᱟᱹᱪᱩᱨᱚᱜ ᱠᱟᱱᱟ, ᱵᱟᱢ ᱧᱮᱞ ᱠᱟᱛᱮ ᱵᱟᱢ ᱟᱹᱪᱩᱨᱚᱜᱼᱟ ᱥᱮ? ᱟᱫᱚᱧ ᱟᱹᱪᱩᱨᱚᱜ ᱠᱟᱱᱟ, ᱦᱟᱱᱛᱮ ᱢᱤᱫᱴᱤᱡ ᱦᱚᱨ ᱪᱟᱞᱟᱣ ᱠᱟᱱᱟ, ᱱᱚᱛᱮ ᱢᱤᱫᱴᱤᱡ᱾ ᱟᱫᱚ ᱥᱮᱭ ᱛᱤᱧ ᱦᱤᱡᱩᱜ ᱠᱟᱱᱟ ᱦᱚᱨ ᱦᱚᱨ ᱛᱮᱜᱮ᱾ ᱚᱱᱟ ᱠᱷᱟᱹᱛᱤᱨ ᱟᱹᱰᱤ ᱨᱟᱹᱜᱤᱧ ᱵᱩᱡᱷᱟᱹᱣᱟ᱾ ᱮ ᱵᱷᱤᱢᱚ, ᱪᱚᱞᱚ, ᱭᱟ, ᱪᱚᱞᱚ᱾ ᱤᱧ ᱫᱚ ᱱᱚᱜᱼᱚ ᱱᱚᱛᱮ ᱨᱮ ᱢᱤᱱᱟᱹᱧᱟ ᱠᱟᱱᱟ᱾ ᱱᱚᱛᱮ ᱨᱮ᱾ ᱱᱚᱛᱮ ᱨᱮ᱾ ᱚ᱾ ᱩᱴᱷᱟ ᱵᱤᱱ, ᱤᱧ ᱪᱟᱞᱟᱣ ᱦᱚᱪᱚᱣᱟᱹᱧ ᱵᱤᱱ ᱤᱧᱟᱹᱜ ᱦᱚᱨ ᱛᱮ᱾ ᱵᱟᱝᱟ᱾ ᱦᱟᱯᱮ, ᱦᱟᱯᱮ ᱯᱮᱲᱟ ᱵᱩᱰᱷᱤ, ᱚᱠᱟ ᱞᱮᱠᱟ ᱚᱱᱠᱟ ᱫᱚ ᱪᱤᱠᱟᱹ ᱛᱮᱵᱤᱱ ᱪᱟᱞᱟᱣ ᱜᱚᱫᱚᱜᱼᱟ? ᱟᱹᱞᱤᱧ ᱡᱮ ᱱᱚᱰᱮ ᱠᱷᱤᱛᱤ ᱦᱩᱭᱮᱱ ᱫᱚ, ᱚᱱᱟ ᱚᱠᱚᱭ ᱮᱢᱚᱜᱼᱟ? ᱦᱮᱸ? ᱚᱠᱚᱭ ᱮᱢᱚᱜᱼᱟ? ᱪᱮᱫ ᱠᱷᱤᱛᱤ ᱮᱱ ᱛᱟᱵᱤᱱᱟ? ᱵᱟᱝᱟ, ᱪᱮᱫ ᱠᱷᱤᱛᱤ? ᱟᱹᱞᱤᱧᱤᱡ ᱡᱮ ᱱᱩᱭ ᱠᱚᱲᱟ, ᱩᱱᱤ ᱡᱮ ᱵᱟᱡᱟᱭᱮᱱᱟᱭ, ᱚᱠᱟ ᱞᱮᱠᱟ ᱟᱨᱟᱜ ᱜᱮ ᱢᱟᱭᱟᱢ ᱞᱤᱸᱡᱤᱜ ᱠᱟᱱ ᱛᱟᱭᱟ, ᱧᱮᱞ ᱛᱟᱭ ᱵᱤᱱ ᱥᱮ᱾ ᱟᱸᱡᱚᱢ ᱢᱮ, ᱟᱢ ᱠᱟᱬᱟ ᱟᱸᱡᱚᱢ ᱢᱮ᱾ ᱟᱢ ᱢᱟ ᱵᱟᱢ ᱧᱮᱧᱮᱞ ᱠᱟᱱᱟ, ᱪᱤᱠᱟᱹᱛᱮᱢ ᱵᱟᱰᱟᱭ ᱠᱮᱫ ᱱᱩᱭᱟᱜ ᱢᱟᱭᱟᱢ ᱡᱚᱨᱚᱜ ᱠᱟᱱ ᱛᱟᱭᱟ ᱢᱮᱱᱛᱮ? ᱮ ᱠᱟᱬᱟ, ᱦᱮᱸ? ᱭᱟ, ᱤᱧᱟᱹᱜ ᱫᱚ ᱢᱟᱭᱟᱢ ᱫᱚ ᱵᱟᱝ ᱞᱤᱸᱡᱤᱜ ᱠᱟᱱᱟ᱾ ᱵᱟᱝ ᱞᱤᱸᱜᱤᱜ ᱠᱟᱱᱟ? ᱞᱤᱸᱜᱤᱜ ᱠᱟᱱᱟ᱾ ᱤᱭᱟᱹ, ᱟᱢ ᱫᱚ ᱛᱷᱤᱨᱚᱜ ᱢᱮᱥᱮ᱾ ᱮ ᱠᱟᱬᱟ᱾ ᱤᱧᱤᱧ ᱨᱚᱯᱚᱲ ᱠᱟᱱ ᱫᱚ ᱩᱱᱤ ᱥᱟᱞᱟᱜ᱾ ᱮ ᱠᱟᱬᱟ᱾ ᱦᱮᱸ? ᱭᱟ, ᱤᱧ ᱫᱚ ᱭᱟ ᱵᱟᱢ ᱛᱷᱟᱯᱟ ᱠᱤᱫᱤᱧᱟ᱾ ᱟᱫᱚ? ᱩᱱᱤ ᱠᱩᱲᱤᱢ ᱛᱷᱟᱯᱟ ᱠᱮᱫᱮᱭᱟ᱾ ᱠᱩᱲᱤᱢ ᱛᱷᱟᱯᱟ ᱠᱮᱫᱮ? ᱟᱪᱪᱷᱟ᱾ ᱭᱟ, ᱵᱷᱤᱢᱟ, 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 ᱵᱷᱤᱢᱟ᱾ ᱱᱟᱰᱮ᱾ ᱚᱠᱚᱭ? ᱤᱧ ᱭᱟ, ᱵᱷᱤᱢᱟ ᱫᱚ᱾ ᱭᱟ, ᱭᱟ, ᱵᱩᱡᱷᱟᱹᱣᱟᱭ ᱢᱮᱭᱟ᱾ ᱩᱱᱤ ᱠᱩᱲᱤ ᱵᱩᱡᱷᱟᱹᱣᱟᱭ ᱢᱮ, ᱩᱱᱤ ᱠᱩᱲᱤ ᱵᱩᱡᱷᱟᱹᱣᱟᱭ ᱢᱮ᱾ ᱭᱟ, ᱟᱸᱡᱚᱢ ᱢᱮᱭᱟ᱾ ᱦᱮᱸ᱾ ᱭᱟ, ᱩᱱᱤ ᱢᱟᱢ ᱨᱟᱹᱜᱤ ᱦᱚᱪᱚ ᱠᱮᱫᱮ, ᱛᱷᱟᱯᱟ ᱨᱟᱹᱜᱤ ᱦᱚᱪᱚ ᱠᱮᱫᱮ᱾ ᱨᱟᱹᱜᱤ ᱪᱟᱵᱟᱭᱮᱱᱟ? ᱟᱫᱚ? ᱭᱟ, ᱪᱮᱫ ᱞᱟᱝ ᱪᱤᱠᱟᱹᱭᱟ ᱛᱚᱵᱮ? ᱟᱹᱵᱤᱱ ᱵᱤᱱ ᱛᱷᱟᱯᱟ ᱠᱟᱫᱮᱭᱟ ᱛᱚ, ᱱᱤᱛᱚᱜ ᱟᱹᱛᱩ ᱦᱚᱲᱤᱧ ᱦᱚᱦᱚ ᱟᱠᱚ ᱠᱟᱱᱟ, ᱚᱠᱟ ᱞᱮᱠᱟ ᱵᱤᱱ ᱵᱷᱟᱹᱵᱤ ᱠᱟᱹᱫᱤᱧ ᱛᱮ? ᱦᱟᱯᱮ, ᱦᱟᱯᱮ᱾ ᱵᱟᱝ ᱢᱟ, ᱚᱠᱟ ᱞᱮᱠᱟ ᱵᱤᱱ ᱵᱷᱟᱹᱵᱤ ᱠᱟᱹᱫᱤᱧ? ᱤᱠᱟᱹ, ᱤᱠᱟᱹ ᱠᱟᱹᱞᱤ᱾ ᱚᱸᱰᱮ ᱫᱚ ᱵᱟᱝᱟ᱾ ᱤᱠᱟᱹ ᱠᱟᱹᱞᱤ᱾ ᱚᱸᱰᱮ ᱫᱚ ᱯᱮᱲᱟ ᱠᱩᱲᱤ ᱫᱚ ᱵᱟᱹᱱᱩᱜ ᱮᱭᱟ᱾ ᱤᱠᱟᱹ ᱠᱚᱭ ᱦᱚᱪᱚᱧ ᱢᱮ᱾ ᱟᱹᱵᱤᱱ ᱫᱚ ᱤᱠᱟᱹ ᱯᱷᱤᱠᱟᱹ ᱪᱮᱫ ᱦᱚᱸ ᱤᱧ ᱴᱷᱮᱱ ᱠᱚᱫᱚ ᱵᱟᱹᱱᱩᱜ ᱛᱟᱵᱤᱱᱟ᱾ ᱦᱳᱭ᱾ ᱦᱚᱯᱚᱱᱤᱧ᱾ ᱤᱠᱟᱹ, ᱤᱠᱟᱹ, ᱤᱠᱟᱹ᱾ ᱮ ᱱᱟᱛᱷᱩ ᱫᱟ, ᱟᱸᱡᱚᱢ ᱢᱮᱥᱮ, ᱟᱸᱡᱚᱢ ᱢᱮ, ᱦᱮᱡ ᱞᱮᱱ ᱢᱮᱥᱮ᱾ ᱭᱟ᱾ ᱞᱚᱜᱚᱱ ᱞᱚᱜᱚᱱ ᱟᱸᱡᱚᱢ ᱢᱮ, ᱞᱟᱹᱭ ᱫᱮᱞᱟ᱾ ᱱᱟᱛᱷᱩ ᱫᱟ ᱫᱚ ᱪᱮᱫᱟᱜ ᱮ ᱦᱚᱦᱚᱣᱟᱭ ᱠᱟᱱᱟ? ᱚᱠᱚᱭ ᱱᱟᱛᱷᱩ? ᱱᱟᱛᱷᱚ? ᱭᱟ, ᱱᱟᱛᱷᱚ᱾ ᱳᱦᱳ, ᱱᱟᱛᱷᱚ᱾ ᱭᱟ, ᱩᱱᱤ ᱨᱩᱛᱤᱭᱟᱹ ᱥᱟᱞᱟᱜ ᱯᱷᱩᱴᱵᱚᱞ ᱮ ᱠᱷᱮᱞᱳᱭ ᱫᱟᱭ, ᱩᱱᱤ ᱱᱟᱛᱷᱚ ᱵᱟᱝᱨᱳ ᱥᱟᱺᱦᱤᱡ ᱠᱚᱲᱟ ᱛᱚ? ᱩᱱᱤ ᱱᱟᱛᱷᱚ ᱯᱟᱞᱮ᱾ ᱭᱟ, ᱩᱱᱤ ᱱᱟᱛᱷᱚ ᱫᱚ ᱵᱟᱝᱟ᱾ ᱟᱫᱚ ᱚᱠᱚᱭ ᱱᱟᱛᱷᱚ? ᱭᱟ, ᱟᱢ ᱫᱚ ᱪᱮᱫ ᱞᱮᱠᱟᱛᱮᱢ ᱧᱮᱞ ᱠᱮᱫᱟ ᱩᱱᱤ ᱱᱟᱛᱷᱚ ᱢᱮᱱᱛᱮ? ᱟᱢ ᱫᱚ ᱟᱢᱮᱢ ᱠᱟᱬᱟ ᱜᱮ᱾ ᱯᱷᱩᱴᱵᱚᱞ ᱭᱟᱭ ᱠᱷᱮᱞ ᱵᱟᱲᱟᱭ ᱫᱚ᱾ ᱭᱟ, ᱟᱢ ᱫᱚᱢ ᱠᱟᱬᱟ ᱜᱮ᱾ ᱩᱱᱤ ᱱᱟᱛᱷᱚ ᱫᱚ ᱵᱟᱝ᱾ ᱭᱟ, ᱟᱡ ᱫᱟᱫᱟ ᱥᱮ ᱚᱠᱚᱭ ᱫᱟᱫᱟ ᱫᱟᱫᱟᱭ ᱦᱚᱦᱚᱣᱟᱭ ᱠᱟᱱᱟ᱾ ᱳᱦᱳ, ᱠᱚ ᱞᱟᱹᱭ ᱵᱟᱲᱟᱭᱟ ᱥᱮᱧ ᱟᱸᱡᱚᱢ ᱠᱮᱫᱟ᱾ ᱩᱱᱤ ᱦᱮᱡ ᱦᱚᱪᱚᱣᱟᱭ ᱵᱤᱱ ᱦᱟᱸᱜ, ᱟᱹᱵᱤᱱ ᱵᱤᱪᱟᱹᱨᱮᱫ ᱛᱟᱵᱤᱱᱟᱭ ᱦᱟᱸᱜ᱾ ᱱᱟᱥᱮᱱᱟᱜ ᱦᱚᱸ ᱤᱠᱟᱹ ᱫᱚ ᱵᱟᱹᱞᱤᱧ ᱧᱟᱢ ᱛᱮ᱾ ᱤᱠᱟᱹ ᱯᱷᱤᱠᱟᱹ ᱪᱮᱫ ᱦᱚᱸ ᱵᱟᱝᱟ᱾ ᱭᱟ, ᱤᱠᱟᱹ ᱠᱚ ᱤᱠᱟᱹ ᱵᱟᱭ, ᱚᱱᱮ ᱵᱟᱭ ᱮᱢᱚᱜ ᱠᱟᱱᱟ᱾ ᱪᱮᱫ ᱪᱤᱠᱟᱹᱭᱮᱱᱟ ᱵᱤᱴᱤ? ᱮ, ᱱᱟᱛᱷᱚ, ᱱᱟᱛᱷᱚ, ᱱᱩᱠᱤᱱ ᱧᱮᱞ ᱠᱤᱱ ᱢᱮᱥᱮ᱾ ᱱᱟᱛᱷᱚᱭ ᱦᱮᱡ ᱮᱱᱟ, ᱱᱟᱛᱷᱚ᱾ ᱦᱮᱸ? ᱱᱟᱛᱷᱚᱭ ᱦᱮᱡ ᱮᱱᱟ᱾ ᱱᱟᱛᱷᱚᱭ ᱦᱮᱡ ᱟᱠᱟᱱᱟ ᱱᱤᱛᱚᱜ? ᱦᱳᱭ᱾ ᱱᱟᱛᱷᱚ, ᱤᱠᱟᱹ, ᱤᱠᱟᱹ ᱠᱟᱹᱞᱤᱧ ᱢᱮ᱾ ᱱᱟᱛᱷᱚ ᱫᱚ ᱵᱟᱹᱱᱩᱭᱟ᱾ ᱱᱟᱛᱷᱚ ᱚᱠᱟᱭ ᱮᱱᱟ? ᱚᱠᱟ ᱥᱮᱫ ᱠᱷᱚᱱ ᱦᱮᱡ ᱮᱱᱟ? ᱚ, ᱱᱟᱛᱷᱚ᱾ ᱟᱪᱪᱷᱟ, ᱪᱮᱫ ᱪᱤᱠᱟᱹ ᱠᱟᱱᱟ ᱵᱤᱴᱤ, ᱞᱟᱹᱭ ᱢᱮᱥᱮ? ᱱᱩᱠᱤᱱ ᱟᱹᱠᱤᱱ ᱟᱹᱠᱤᱱ ᱛᱮᱠᱤᱱ ᱦᱮᱡ ᱮᱱ ᱛᱤᱧᱟ, ᱥᱟᱭᱠᱮᱞ ᱢᱟᱲᱟᱝ ᱨᱮᱠᱤᱱ ᱫᱷᱚᱠᱟᱜ ᱠᱟᱱᱟ ᱟᱹᱠᱤᱱ ᱟᱹᱠᱤᱱ ᱛᱮ᱾ ᱟᱨ ᱤᱧ ᱜᱮᱠᱤᱱ ᱫᱚᱥᱤᱧ ᱠᱟᱱᱟ᱾ ᱚ, ᱫᱷᱚᱠᱟ ᱛᱚ? ᱦᱳᱭ᱾ ᱦᱚᱸ, ᱴᱷᱤᱠ ᱜᱮᱭᱟ, ᱫᱩ ᱪᱟᱞᱟᱜ ᱢᱮ, ᱤᱧ ᱱᱩᱠᱤᱱᱟᱜ ᱠᱟᱛᱷᱟᱧ ᱵᱩᱡᱷᱟᱹᱣᱮᱭᱟ᱾ ᱤᱧ ᱦᱚᱸ ᱚᱱᱛᱮ ᱨᱮ ᱟᱹᱰᱤ ᱚᱨᱡᱮᱱᱴ ᱠᱟᱹᱢᱤ ᱢᱮᱱᱟᱜ ᱛᱤᱧᱟ᱾ ᱪᱟᱞᱟᱜ ᱢᱮ ᱫᱩ, ᱤᱧ ᱱᱩᱠᱤᱱᱟᱜ ᱠᱟᱛᱷᱟᱧ ᱵᱩᱡᱷᱟᱹᱣᱮᱭᱟ᱾ ᱦᱳᱭ᱾ ᱵᱮᱥ ᱞᱮᱠᱟ ᱱᱩᱠᱤᱱᱟᱜ ᱠᱟᱛᱷᱟ ᱵᱩᱡᱷᱟᱹᱣ ᱢᱮ᱾ ᱦᱚᱸ, ᱫᱩ᱾ ᱪᱟᱞᱟᱣᱮᱱᱟ, ᱪᱟᱞᱟᱣᱮᱱᱟ᱾ ᱪᱟᱞᱟᱣᱮᱱᱟ, ᱪᱟᱞᱟᱣᱮᱱᱟ᱾ ᱱᱟᱛᱷᱚ, ᱱᱟᱛᱷᱚᱭ ᱪᱟᱞᱟᱣᱮᱱᱟ ᱱᱤᱛᱚᱜ᱾ ᱭᱟ, ᱱᱟᱛᱷᱚ ᱫᱚ ᱵᱟᱭ ᱪᱟᱞᱟᱣ ᱠᱟᱱᱟ, ᱛᱤᱸᱜᱩ ᱠᱟᱱᱟᱭ, ᱱᱟᱛᱷᱚ ᱫᱚ ᱩᱱᱤ ᱠᱩᱲᱤ ᱪᱟᱞᱟᱣᱮᱱᱟ᱾ ᱚ, ᱠᱩᱲᱤ ᱪᱟᱞᱟᱣᱮᱱᱟᱭ ᱵᱟ᱾ ᱮ, ᱱᱟᱛᱷᱚᱭ ᱚᱠᱟᱭᱮᱱᱟᱭ? ᱱᱟᱛᱷᱚ, ᱟᱢ ᱦᱚᱸ ᱨᱩᱣᱟᱹᱲ ᱡᱚᱝᱟᱜ ᱢᱮ ᱫᱚ, ᱟᱢ ᱦᱚᱸ ᱨᱩᱣᱟᱹᱲ ᱡᱚᱝᱟᱜ ᱢᱮ᱾ ᱪᱮᱫᱟᱜ? ᱟᱢ ᱦᱚᱸ ᱨᱩᱣᱟᱹᱲ ᱡᱚᱝᱟᱜ ᱢᱮ᱾ ᱟᱫᱚ ᱡᱷᱚᱛᱚ ᱯᱮ ᱪᱟᱞᱟᱣ ᱪᱟᱵᱟᱜ ᱠᱟᱱᱟ᱾ ᱡᱷᱚᱛᱚ ᱯᱮ ᱪᱟᱞᱟᱣ ᱪᱟᱵᱟᱜ ᱠᱟᱱᱟ᱾ ᱱᱚᱰᱮ ᱮᱠᱞᱟ ᱨᱮ ᱠᱩᱲᱤ ᱜᱤᱫᱽᱨᱟᱹ ᱧᱟᱢ ᱠᱟᱛᱮ ᱪᱮᱫ ᱵᱤᱱ ᱦᱚᱨᱚᱵᱚᱨᱚᱭᱮ ᱠᱟᱱᱟ ᱦᱮᱸᱭᱟ? ᱵᱟᱝᱟ, ᱟᱹᱞᱤᱧ ᱫᱚ ᱵᱟᱹᱞᱤᱧ ᱦᱚᱨᱚᱵᱚᱨᱚ᱾ ᱦᱚᱨᱚᱵᱚᱨᱚ ᱫᱚ ᱵᱟᱝᱟ, ᱦᱚᱨᱚᱵᱚᱨᱚ ᱫᱚ ᱵᱟᱝ᱾ ᱟᱫᱚ ᱪᱮᱫ? ᱤᱧᱤᱧ ᱞᱟᱹᱭᱟᱭ ᱠᱟᱱᱟ, ᱤᱧ ᱞᱟᱹᱭᱟ, ᱱᱚᱣᱟ ᱥᱚᱵ ᱛᱟᱞᱟᱝ ᱢᱮ᱾ ᱱᱟᱛᱮ ᱧᱮᱞ ᱢᱮ ᱦᱟᱸᱜ᱾ ᱦᱮᱸ᱾ ᱟᱹᱞᱤᱧ ᱱᱚᱛᱮ ᱠᱷᱚᱡ ᱥᱚᱲᱚᱠ ᱥᱚᱲᱚᱠ ᱛᱮᱞᱤᱧ ᱦᱮᱡ ᱮᱱᱟ᱾ ᱱᱚᱛᱮ ᱠᱷᱚᱡ, ᱦᱮᱸ? ᱱᱚᱛᱮ ᱠᱷᱚᱱ ᱥᱚᱲᱚᱠ ᱥᱚᱲᱚᱠ ᱛᱮᱵᱤᱱ ᱦᱮᱡ ᱮᱱᱟ? ᱦᱳᱭ᱾ ᱟᱵᱮ, ᱱᱚᱛᱮ ᱨᱮᱢᱟ ᱵᱟᱹᱫᱽ ᱢᱮᱱᱟᱜ ᱫᱚᱭᱟ᱾ ᱵᱟᱹᱫᱽ ᱦᱮᱱᱟᱜᱼᱟ, ᱵᱟᱢ ᱞᱟᱹᱭᱟᱹᱧ ᱠᱟᱱᱟ? ᱟᱫᱚ ᱚᱠᱟ ᱥᱮᱱ ᱠᱷᱚᱡ ᱞᱟᱝ ᱦᱮᱡ ᱮᱱᱟ? ᱱᱚᱛᱮ ᱠᱷᱚᱡ ᱵᱟᱝ? ᱦᱳᱭ, ᱟᱹᱞᱤᱧ ᱱᱚᱛᱮ ᱠᱷᱚᱡ ᱞᱤᱧ ᱦᱮᱡ ᱮᱱᱟ᱾ ᱦᱚᱸ᱾ ᱥᱟᱸᱜᱟᱛ ᱠᱩᱲᱤ ᱚᱲᱟᱜ ᱞᱤᱧ ᱥᱮᱱᱚᱜ ᱠᱟᱱᱟ, ᱦᱮᱸ᱾ ᱛᱟᱯᱚᱨᱮ ᱩᱱᱤ ᱡᱮ ᱠᱩᱲᱤᱴᱟ, ᱩᱱᱤ ᱚᱠᱟ ᱥᱮᱱ ᱠᱷᱚᱱ ᱦᱮᱡ ᱮᱱᱟ? ᱚᱠᱟ ᱥᱮᱱ? ᱤᱱᱟᱹ ᱯᱚᱨᱮ ᱦᱚᱨ ᱦᱮᱱᱟᱜᱼᱟ᱾ ᱵᱟᱹᱫᱽ ᱚᱠᱟ ᱥᱮᱫ ᱨᱮ ᱵᱟᱹᱱᱩᱜᱼᱟ? ᱵᱟᱹᱫᱽ ᱫᱚ ᱞᱮᱸᱜᱟ ᱥᱮᱫ ᱨᱮ ᱵᱟᱹᱱᱩᱜᱼᱟ, ᱞᱮᱸᱜᱟ ᱥᱮᱱ ᱠᱷᱚᱱ ᱦᱮᱡ ᱮᱱᱟ᱾ ᱠᱩᱲᱤᱴᱟ ᱱᱚᱛᱮ ᱠᱷᱚᱱᱮ ᱦᱮᱡ ᱮᱱᱟ᱾ ᱦᱚᱸ᱾ ᱦᱮᱡ ᱮᱱᱟᱭ ᱥᱟᱭᱠᱮᱞ ᱛᱮ, ᱦᱮᱸ᱾ ᱦᱚᱸ᱾ ᱟᱫᱚᱭ ᱛᱟᱹᱠᱤᱡ ᱠᱮᱫ ᱞᱤᱧᱟᱭ, ᱯᱩᱨᱟᱹ ᱯᱷᱟᱹᱱᱴᱤ ᱞᱮᱱᱟᱞᱤᱧ᱾ ᱦᱚᱸ᱾ ᱪᱮᱫ ᱞᱤᱧ ᱵᱟᱪᱟᱭᱮᱱᱟ, ᱱᱩᱭ ᱢᱟ ᱢᱟᱭᱟᱢ ᱠᱚ ᱡᱚᱨᱚ ᱩᱛᱟᱹᱨ ᱮᱱ ᱛᱟᱭᱟ᱾ ᱟᱢ ᱫᱚ ᱵᱮᱥ ᱴᱷᱤᱠ ᱵᱟᱢ ᱧᱮᱞ ᱠᱟᱫᱮᱭᱟ ᱟᱢ ᱫᱚ᱾ ᱠᱟᱬᱟ ᱜᱮᱭᱟᱢ, ᱪᱮᱫ ᱞᱮᱠᱟᱛᱮᱢ ᱧᱮᱞ ᱠᱮᱫᱮᱭᱟ? ᱤᱧᱤᱧ ᱞᱟᱹᱭᱟᱭ ᱠᱟᱱᱟ᱾ ᱚ, ᱛᱚᱵᱮ ᱞᱟᱹᱭ ᱢᱮ᱾ ᱤᱧᱤᱧ ᱞᱟᱹᱭᱟᱭ ᱠᱟᱱᱟ᱾ ᱟᱸᱡᱚᱢ ᱢᱮ, ᱪᱮᱫ ᱛᱟᱵᱤᱱ ᱧᱩᱛᱩᱢ? ᱱᱟᱛᱷᱚ᱾ ᱱᱟᱛᱷᱚ, ᱱᱟᱛᱷᱚ᱾ ᱟᱹᱞᱤᱧ ᱱᱚᱛᱮ ᱠᱷᱚᱱ ᱞᱤᱧ ᱦᱤᱡᱩᱜ ᱠᱟᱱ ᱛᱟᱦᱮᱸᱫ, ᱥᱟᱸᱜᱟᱛ ᱠᱩᱲᱤ ᱛᱟᱠᱚ ᱚᱲᱟᱜ ᱞᱤᱧ ᱪᱟᱞᱟᱜ ᱠᱟᱱ ᱛᱟᱦᱮᱸᱫ᱾ ᱦᱚᱸ᱾ ᱩᱱᱤ ᱠᱩᱲᱤ ᱱᱚᱛᱮ ᱠᱷᱚᱱᱮ ᱩᱰᱩᱠ ᱦᱮᱡ ᱮᱱᱟ᱾ ᱦᱚᱸ᱾ ᱴᱟᱴᱠᱟ ᱜᱮ ᱦᱮᱡ ᱮᱱᱟ, ᱭᱟ ᱱᱚᱛᱮ ᱦᱤᱡᱩᱜ ᱢᱮᱭᱟ᱾ Oh no! ᱟᱹᱞᱤᱧ ᱱᱚᱝᱠᱟ ᱞᱤᱧ ᱪᱟᱞᱟᱜ ᱠᱟᱱ ᱛᱟᱦᱮᱸᱫ, ᱴᱟᱴᱠᱟ ᱜᱮ ᱫᱷᱚᱠᱟ ᱠᱮᱫ ᱞᱤᱧᱟ᱾ ᱦᱮᱸ᱾ ᱤᱱᱟᱹ ᱯᱚᱨᱮ ᱵᱷᱤᱸᱫᱟᱹᱲ ᱮᱱᱟᱞᱤᱧ᱾ ᱚᱱᱟ ᱫᱚ ᱚᱠᱚᱭᱟᱜ ᱵᱷᱩᱞ ᱞᱟᱹᱭ ᱵᱤᱱ, ᱱᱟᱛᱷᱚ? ᱚᱠᱚᱭᱟᱜ ᱵᱷᱩᱞ? ᱦᱳᱭ᱾ ᱥᱟᱲᱟ ᱵᱮᱥ ᱦᱚᱲ ᱠᱟᱬᱟ ᱵᱤᱱ ᱮᱠᱴᱤᱝ ᱮᱫᱼᱟ᱾ ᱵᱟᱝᱟ, ᱵᱟᱝᱟ, ᱟᱹᱞᱤᱧ ᱫᱚᱞᱤᱧ ᱠᱟᱬᱟ ᱜᱮᱭᱟ, ᱟᱹᱞᱤᱧ ᱫᱚ ᱵᱟᱹᱞᱤᱧ ᱧᱮᱧᱮᱞ, ᱟᱹᱞᱤᱧ ᱫᱚ ᱵᱟᱹᱞᱤᱧ ᱠᱟᱬᱟ ᱜᱮᱭᱟ ᱟᱹᱞᱤᱧ ᱫᱚ᱾ ᱡᱩᱫᱤ ᱵᱟᱹᱵᱤᱱ ᱧᱮᱞ᱾ ᱩᱱᱤ ᱫᱚ ᱠᱟᱬᱟ ᱜᱮ ᱛᱟᱹᱞᱤᱧᱟ᱾ ᱵᱟᱹᱵᱤᱱ ᱯᱟᱹᱛᱭᱟᱹᱜ ᱠᱟᱱᱟ, ᱧᱮᱞ ᱛᱟᱭᱵᱤᱱ, ᱢᱮᱫ ᱧᱮᱞ ᱛᱟᱭᱵᱤᱱ᱾ ᱟᱹᱞᱤᱧ ᱫᱚ ᱵᱟᱹᱞᱤᱧ ᱧᱮᱧᱮᱞ᱾ ᱥᱟᱸᱜᱟᱛ ᱠᱩᱲᱤ ᱛᱟᱠᱚ ᱚᱲᱟᱜ ᱞᱤᱧ ᱪᱟᱞᱟᱜ ᱞᱟᱹᱜᱤᱫ᱾ ᱥᱟᱸᱜᱟᱛ ᱠᱩᱲᱤ ᱛᱟᱠᱚ ᱚᱲᱟᱜ ᱞᱤᱧ ᱥᱮᱱᱚᱜ ᱞᱟᱹᱜᱤᱫ᱾ ᱟᱨ ᱥᱟᱸᱜᱟᱛ ᱠᱩᱲᱤ ᱡᱩᱫᱤ ᱟᱹᱵᱤᱱ ᱢᱤᱫ ᱫᱷᱟᱣ ᱵᱤᱱ ᱧᱮᱞᱮᱭᱟ, ᱟᱹᱞᱤᱧᱤᱡ ᱥᱟᱸᱜᱟᱛ ᱠᱩᱲᱤ, ᱟᱹᱵᱤᱱ ᱦᱚᱸ ᱵᱟᱯᱞᱟ ᱥᱟᱱᱟ ᱵᱤᱱᱟ᱾ ᱟᱹᱰᱤ ᱮᱲᱮ ᱠᱟᱛᱷᱟᱢ ᱞᱟᱹᱭᱮᱜᱼᱟ, ᱟᱢ ᱫᱚᱢ ᱧᱮᱧᱮᱞ ᱠᱟᱱ ᱜᱮᱭᱟ, ᱵᱟᱝᱠᱷᱟᱱ ᱪᱮᱫ ᱞᱮᱠᱟᱨᱮᱢ ᱞᱟᱹᱭ ᱫᱟᱲᱮᱭᱟᱜᱼᱟ ᱟᱹᱰᱤ ᱪᱚᱨᱚᱠᱟᱭ ᱢᱮᱱᱛᱮ? ᱟᱸᱡᱚᱢ ᱵᱤᱱ ᱜᱚᱢᱠᱮ, ᱦᱮᱸ᱾ ᱛᱚ ᱤᱧ ᱫᱚ ᱢᱟᱱᱮ ᱨᱚᱲ ᱠᱷᱚᱱ ᱜᱮ ᱵᱟᱲᱟᱭ, ᱵᱟᱲᱟᱭᱟ᱾ ᱨᱚᱯᱚᱲ ᱠᱷᱚᱱ ᱜᱮ ᱵᱟᱲᱟᱭᱟ᱾ ᱨᱚᱲ ᱠᱷᱚᱱ ᱜᱮᱢ ᱵᱟᱲᱟᱭᱟ ᱪᱮᱫ ᱞᱮᱠᱟᱱᱟᱭ? ᱩᱰᱤ ᱵᱤᱱ ᱟᱠᱴᱤᱝ ᱮᱜᱼᱟ, ᱟᱹᱵᱤᱱ ᱫᱚ ᱫᱷᱩᱞᱟᱹ᱾ ᱵᱟᱝᱟ ᱱᱟᱛᱷᱚ, ᱟᱸᱡᱚᱢ ᱢᱮ, ᱱᱩᱭ ᱫᱚ ᱥᱟᱹᱨᱤ ᱜᱮ ᱠᱟᱬᱟ ᱛᱟᱹᱞᱤᱧᱟ᱾ ᱥᱟᱹᱨᱤ ᱜᱤᱧ ᱠᱟᱬᱟ᱾ ᱟᱨ ᱱᱟᱛᱷᱚ, ᱟᱢ ᱵᱩᱡᱷᱟᱹᱣ ᱢᱮ᱾ ᱟᱹᱵᱤᱱ ᱥᱟᱲᱟ ᱵᱤᱱ ᱟᱠᱴᱤᱝ ᱮᱜᱼᱟ, ᱟᱹᱵᱤᱱ ᱫᱚ ᱫᱷᱩᱞᱟᱹᱭ ᱫᱚᱨᱠᱟᱨᱚᱜ ᱠᱟᱱᱟ᱾ ᱭᱟ ᱵᱟᱝᱟ ᱭᱟ ᱱᱟᱛᱷᱚ, ᱥᱟᱹᱨᱤ ᱠᱟᱛᱷᱟ ᱞᱤᱧ ᱞᱟᱹᱭᱮᱜᱼᱟ᱾ ᱛᱚᱵᱮ ᱥᱟᱹᱨᱤ ᱠᱟᱛᱷᱟ ᱫᱚ ᱪᱮᱫ? ᱥᱟᱹᱨᱤ ᱠᱟᱛᱷᱟ ᱫᱚ ᱦᱩᱭᱩᱜ ᱠᱟᱱᱟ, ᱤᱧ ᱫᱩᱧ ᱠᱟᱬᱟ ᱜᱮᱭᱟ᱾ ᱟᱨᱦᱚᱸ ᱵᱤᱱ ᱟᱠᱴᱤᱝ ᱮᱜᱼᱟ, ᱥᱟᱹᱨᱤ ᱠᱟᱛᱷᱟ ᱫᱚ ᱞᱟᱹᱭ ᱵᱤᱱ᱾ ᱵᱟᱝᱟ ᱭᱟ ᱱᱟᱛᱷᱚ, ᱥᱟᱹᱨᱤ ᱠᱟᱛᱷᱟ ᱞᱤᱧ ᱞᱟᱹᱭᱮᱜᱼᱟ᱾ ᱥᱟᱹᱨᱤ ᱠᱟᱛᱷᱟ ᱫᱚ ᱪᱮᱫ? ᱥᱟᱹᱨᱤ ᱠᱟᱛᱷᱟ ᱫᱚ ᱦᱩᱭᱩᱜ ᱠᱟᱱᱟ, ᱤᱧᱤᱧ ᱠᱟᱬᱟ ᱜᱮᱭᱟ᱾ ᱟᱹᱵᱤᱱ ᱵᱤᱱ ᱟᱠᱴᱤᱝ ᱮᱜᱼᱟ᱾ ᱥᱟᱹᱨᱤ ᱠᱟᱛᱷᱟ ᱞᱟᱹᱭ ᱵᱤᱱ᱾ ᱵᱟᱝᱟ ᱭᱟ ᱱᱟᱛᱷᱚ, ᱥᱟᱹᱨᱤ ᱠᱟᱛᱷᱟ ᱞᱤᱧ ᱞᱟᱹᱭᱟ᱾ ᱛᱚᱵᱮ ᱥᱟᱹᱨᱤ ᱠᱟᱛᱷᱟ ᱫᱚ ᱪᱮᱫ? ᱥᱟᱹᱨᱤ ᱠᱟᱛᱷᱟ ᱫᱚ ᱦᱩᱭᱩᱜ ᱠᱟᱱᱟ, ᱤᱧᱤᱧ ᱠᱟᱬᱟ ᱜᱮᱭᱟ᱾ ᱛᱤᱱᱟᱹᱜ ᱥᱟᱺᱜᱤᱧ ᱭᱟ? ᱱᱚᱜᱼᱚᱭ ᱥᱮᱴᱮᱨ ᱜᱚᱫ ᱠᱮᱜᱼᱟ ᱞᱟᱝ ᱱᱟᱦᱟᱜ ᱠᱟᱬᱟ᱾ ᱥᱮᱴᱮᱨ ᱮᱱᱟ ᱛᱚ? ᱥᱟᱞᱟ ᱩᱱᱤ ᱵᱟᱭ ᱯᱟᱹᱛᱭᱟᱹᱜ ᱠᱟᱱ ᱛᱟᱦᱮᱱ ᱭᱟ, ᱟᱢᱮᱢ ᱠᱟᱬᱟ ᱜᱮᱭᱟ ᱢᱮᱱᱛᱮ᱾ ᱭᱟ, ᱚᱱᱟ ᱠᱟᱛᱷᱟ ᱜᱮᱛᱚ, ᱵᱟᱭ ᱯᱟᱹᱛᱭᱟᱹᱜ ᱠᱟᱱ ᱛᱟᱦᱮᱸᱜᱼᱟ ᱤᱧᱤᱧ ᱠᱟᱬᱟ ᱜᱮᱭᱟ᱾ ᱵᱟᱢ ᱞᱟᱹᱭᱟᱫᱤᱧᱟ ᱚᱠᱟ ᱥᱮᱫ ᱨᱮ ᱛᱤᱸᱜᱩ ᱞᱮᱱᱟᱹᱧ, ᱛᱷᱟᱯᱟ ᱩᱛᱟᱹᱨ ᱠᱮᱭᱟ ᱦᱩᱱᱟᱹᱝ᱾ ᱛᱷᱟᱯᱟ ᱜᱚᱫ ᱠᱮᱭᱟᱢ? ᱟᱫᱚ? ᱪᱮᱫᱟᱜ ᱮᱢ ᱛᱷᱟᱯᱟᱭ ᱠᱮᱭᱟ ᱩᱱᱤ ᱫᱚ? ᱭᱟ, ᱜᱤᱫᱽᱨᱟᱹ ᱧᱚᱜ ᱜᱤᱧ ᱧᱮᱞ ᱠᱮᱫᱮᱭᱟ᱾ ᱮ ᱠᱟᱬᱟ, ᱩᱱᱤ ᱫᱚ ᱜᱤᱫᱽᱨᱟᱹ ᱫᱚ ᱵᱟᱝ ᱠᱟᱱᱟᱭ᱾ ᱟᱫᱚ? ᱭᱟ, ᱩᱱᱤ ᱫᱚ ᱟᱞᱟᱝ ᱠᱷᱚᱱ ᱫᱚ ᱰᱷᱟᱢᱚ ᱜᱮᱭᱟ᱾ ᱢᱟᱨᱟᱝ ᱜᱮ ᱛᱟᱦᱮᱸ᱾ ᱢᱟᱨᱟᱝ ᱜᱮᱭᱟ, ᱢᱚᱴᱟᱭ᱾ ᱤᱥ, ᱤᱧ ᱫᱚ ᱠᱷᱟᱹᱞᱤ ᱛᱮᱜᱮᱧ ᱟᱫᱚᱧ ᱨᱚᱦᱮᱫ ᱡᱚᱝᱟᱜ ᱠᱟᱱᱟ᱾ ᱨᱚᱦᱮᱫ ᱨᱮᱭᱟᱜ? ᱪᱮᱫᱟᱜ ᱟᱫᱚᱧ ᱞᱟᱜᱟᱣ ᱠᱚᱜᱼᱟ ᱡᱩᱫᱤ ᱩᱱ ᱢᱟᱨᱟᱝᱟ? ᱤᱧ ᱫᱩᱧ ᱵᱟᱲᱟᱭᱟ᱾ ᱟᱸᱡᱚᱢ ᱢᱮ, ᱡᱩᱫᱤ ᱛᱷᱟᱯᱟ ᱠᱮᱞᱟᱝᱟ ᱮᱱᱠᱷᱟᱱ, ᱚᱸᱰᱮ ᱜᱮ ᱛᱟᱵᱮᱨ ᱛᱮᱞᱟᱝ ᱛᱟᱵᱮᱨ ᱛᱮ᱾ ᱜᱩᱲᱫᱟᱹᱣ᱾ ᱢᱮᱱᱠᱷᱟᱱ ᱡᱟᱦᱟᱸ ᱠᱟᱱ ᱜᱮᱭᱟ, ᱯᱟᱹᱛᱭᱟᱹᱣ ᱮᱱᱟᱭᱟ ᱢᱩᱪᱟᱹᱫ ᱨᱮ, ᱠᱟᱬᱟ ᱜᱮᱭᱟ ᱢᱮᱱᱛᱮ᱾ ᱚᱱᱟ ᱠᱷᱟᱹᱛᱤᱨ ᱟᱲᱟᱜ ᱠᱮᱫ ᱞᱟᱝ᱾ ᱟᱪᱪᱷᱟ, ᱩᱱᱤ ᱠᱩᱲᱤ ᱦᱚᱸ᱾ ᱦᱳᱭ᱾ ᱭᱟ, ᱟᱢᱟᱜ ᱵᱷᱩᱞ ᱠᱟᱱᱟ, ᱟᱹᱞᱤᱧ ᱮᱢ ᱫᱳᱥᱮᱫ ᱞᱤᱧᱟ᱾ ᱢᱮᱱᱠᱷᱟᱱ ᱩᱱᱤ ᱠᱩᱲᱤ ᱫᱚ ᱵᱟᱭ ᱯᱟᱹᱛᱭᱟᱹᱣ ᱞᱮᱱᱟᱭ ᱵᱟᱭ᱾ ᱵᱟᱭ ᱯᱟᱹᱛᱭᱟᱹᱣ ᱞᱮᱱᱟ᱾ ᱩᱱᱤ ᱡᱩᱫᱤ ᱞᱟᱝ ᱧᱟᱢᱮ ᱠᱷᱟᱱ ᱫᱚᱞᱟᱝ ᱯᱟᱹᱛᱭᱟᱹᱣ ᱦᱚᱪᱚᱭ ᱜᱮᱭᱟ᱾ ᱯᱟᱹᱛᱭᱟᱹᱣ ᱦᱚᱪᱚᱭᱟᱞᱟᱝ ᱫᱩᱥᱨᱟᱹ᱾ ᱠᱟᱬᱟ ᱜᱮᱭᱟ ᱢᱮᱱᱛᱮ᱾ ᱴᱷᱤᱠ ᱜᱮᱭᱟ, ᱴᱷᱤᱠ ᱜᱮᱭᱟ, ᱪᱚᱞᱚ᱾ ᱭᱟ, ᱩᱱᱤ ᱠᱩᱲᱤ ᱡᱮᱞᱟᱝ ᱯᱟᱹᱛᱭᱟᱹᱣ ᱦᱚᱪᱚᱭᱟ, ᱚᱠᱟ ᱨᱮᱞᱟᱝ ᱧᱟᱢᱮᱭᱟ? ᱤᱧ ᱢᱟ ᱵᱟᱹᱧ ᱧᱮᱞ ᱴᱷᱤᱠᱟᱹ ᱟᱠᱟᱫᱮ᱾ ᱩᱱᱤ ᱠᱩᱲᱤ? ᱦᱳᱭ᱾ ᱭᱟ, ᱩᱱᱤ ᱠᱩᱲᱤ ᱫᱚ ᱤᱧᱤᱧ ᱧᱮᱞ ᱴᱷᱤᱠᱟᱹ ᱠᱟᱫᱮ ᱫᱚ᱾ ᱧᱮᱞ ᱴᱷᱤᱠᱟᱹ ᱠᱮᱫᱮᱭᱟ ᱠᱟᱬᱟ᱾ ᱭᱟ, ᱟᱢᱟᱢ ᱠᱟᱬᱟ ᱜᱮ᱾ ᱦᱮᱸ᱾ ᱪᱤᱠᱟᱹᱛᱮᱢ ᱧᱮᱞ ᱴᱷᱤᱠᱟᱹ ᱠᱮᱫᱮᱭᱟ ᱩᱱᱤ ᱠᱩᱲᱤ ᱫᱚ? ᱚᱦᱚ, ᱧᱮᱞ ᱴᱷᱤᱠᱟᱹ ᱞᱮᱠᱟᱧ ᱵᱩᱡᱷᱟᱹᱣ ᱜᱚᱫ ᱠᱮᱜᱼᱟ᱾ ᱵᱩᱡᱷᱟᱹᱣ ᱜᱚᱫ ᱠᱮᱜᱼᱟ᱾ ᱚᱱᱠᱟᱧ ᱵᱩᱡᱷᱟᱹᱣ ᱠᱮᱜᱼᱟ, ᱤᱧᱤᱧ ᱵᱷᱟᱹᱵᱤᱭᱮᱜᱼᱟ ᱯᱟᱞᱮᱧ ᱧᱮᱞ ᱴᱷᱤᱠᱟᱹ ᱠᱮᱫᱮᱭᱟ, ᱵᱩᱡᱷᱟᱹᱣ ᱠᱮᱜᱼᱟ᱾ ᱚ᱾ ᱭᱟ, ᱱᱩᱭ, ᱭᱟ, ᱯᱮᱲᱟ ᱵᱩᱰᱷᱤ, ᱯᱮᱲᱟ ᱵᱩᱰᱷᱤ᱾ ᱮ ᱠᱟᱬᱟ, ᱭᱟ, ᱱᱩᱱᱩ ᱯᱮᱲᱟ ᱵᱩᱰᱷᱤ ᱫᱚ ᱵᱟᱝ ᱠᱟᱱᱟ, ᱱᱚᱰᱮ ᱥᱮᱠᱚᱞ ᱠᱚ ᱛᱤᱸᱜᱩ ᱟᱠᱟᱫ᱾ ᱥᱮ, ᱟᱫᱚ ᱩᱱᱤᱭᱟᱜ ᱥᱮᱠᱚᱞ ᱜᱮ ᱯᱟᱞᱮ᱾ ᱭᱟ, ᱚᱱᱟ ᱥᱮᱠᱚᱞ ᱫᱚ ᱵᱟᱝ ᱠᱟᱱᱟ᱾ ᱵᱟᱠᱷᱟᱡ ᱚᱠᱟᱨᱮ ᱦᱮᱱᱟᱭᱟ ᱞᱟᱹᱭᱟᱭ ᱢᱮ, ᱤᱧ ᱫᱩᱧ ᱠᱟᱬᱟ ᱜᱮᱭᱟ ᱯᱮᱲᱟ ᱵᱩᱰᱷᱤ, ᱤᱧ ᱫᱩᱧ ᱠᱟᱬᱟ ᱜᱮᱭᱟ᱾ ᱱᱚᱰᱮ ᱫᱚ ᱵᱟᱹᱱᱩᱭᱟ᱾ ᱵᱟᱹᱱᱩᱭᱟ? ᱵᱟᱹᱱᱩᱭᱟ ᱱᱚᱰᱮ ᱫᱚ᱾ ᱤᱥ, ᱠᱷᱟᱹᱞᱤ ᱜᱤᱧ ᱠᱷᱟᱹᱞᱤ ᱜᱮᱢ ᱞᱟᱹᱭᱮᱜᱼᱟ᱾ ᱠᱷᱟᱹᱞᱤ ᱜᱤᱧ ᱞᱟᱹᱭ ᱡᱚᱝᱟᱜ ᱠᱟᱱᱟ᱾ ᱪᱚᱞᱚ᱾ ᱪᱚ, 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 ᱪᱚ᱾ ᱥᱟᱸᱜᱟᱛ ᱠᱩᱲᱤ ᱛᱟᱠᱚ ᱚᱲᱟᱜ ᱥᱮᱴᱮᱨᱚᱜ ᱟᱞᱟᱝ᱾ ᱱᱚᱣᱟ ᱜᱮ ᱥᱟᱸᱜᱟᱛ ᱠᱩᱲᱤ ᱛᱟᱠᱚ ᱟᱹᱛᱩ ᱥᱮ? ᱭᱟ, ᱠᱟᱬᱟ, ᱱᱚᱣᱟ ᱯᱟᱨᱚᱢ ᱠᱟᱛᱮ ᱟᱹᱛᱩ ᱦᱟᱱᱟ ᱯᱟᱥᱴᱟ, ᱱᱚᱣᱟ ᱴᱚᱞᱟ ᱫᱚ ᱵᱟᱝ, ᱦᱟᱱᱟ ᱴᱚᱞᱟ᱾ ᱱᱤᱭᱟᱹ ᱯᱚᱨᱮ? ᱦᱳᱭ᱾ ᱟᱢ ᱠᱟᱬᱟ ᱜᱮᱭᱟᱢ, ᱪᱮᱫᱟᱜ ᱮᱢ ᱨᱚᱲᱮᱜᱼᱟ ᱥᱮ? ᱤᱧ ᱤᱫᱤᱭᱮᱫ ᱢᱤᱭᱟᱹᱧ ᱯᱟᱨᱟ᱾ ᱪᱚᱞᱚ, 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 ᱪᱚᱞᱚ᱾ ᱮ, ᱵᱷᱤᱢᱚ᱾ ᱭᱟ, ᱥᱮᱴᱮᱨᱚᱜ ᱠᱟᱱᱟ ᱥᱮ ᱵᱟᱝᱟ? ᱛᱤᱱᱟᱹᱜ ᱮᱢ ᱛᱟᱲᱟᱢ ᱠᱮᱫᱟ? ᱥᱮᱴᱮᱨ ᱠᱮᱭᱟ ᱞᱟᱝ ᱭᱟ᱾ ᱢᱚᱬᱮ ᱫᱤᱱ ᱜᱟᱱᱤᱧ ᱛᱟᱲᱟᱢ ᱠᱮᱫ ᱞᱮᱠᱟᱧ ᱵᱩᱡᱷᱟᱹᱣ ᱠᱮᱫᱟ᱾ ᱟᱸᱡᱚᱢ ᱢᱮ᱾ ᱩᱠᱩᱨ? ᱱᱚᱰᱮ ᱞᱟᱝ ᱥᱮᱴᱮᱨ ᱠᱮᱭᱟ ᱴᱟᱹᱴᱤ ᱫᱩᱣᱟᱹᱨ ᱛᱟᱠᱚ᱾ ᱴᱟᱹᱴᱤ ᱫᱩᱣᱟᱹᱨ ᱥᱮᱴᱮᱨ? ᱦᱳᱭ, ᱥᱮᱴᱮᱨ ᱮᱱᱟ ᱯᱩᱨᱟᱹ᱾ ᱥᱟᱸᱜᱟᱛ ᱠᱩᱲᱤ ᱛᱟᱠᱚ? ᱦᱳᱭ, ᱥᱟᱸᱜᱟᱛ ᱠᱩᱲᱤ ᱛᱟᱠᱚ ᱴᱟᱹᱴᱤ ᱫᱩᱣᱟᱹᱨ᱾ ᱚᱠᱟ ᱯᱟᱥᱴᱟ ᱨᱮ? ᱤᱧ ᱯᱟᱥᱴᱟ ᱨᱮ ᱥᱮ ᱟᱢ ᱯᱟᱥᱴᱟ ᱨᱮ? ᱭᱟ, ᱟᱢ ᱯᱟᱥᱴᱟ ᱨᱮ ᱫᱚ ᱵᱟᱝ, ᱤᱧ ᱯᱟᱥᱴᱟ ᱨᱮ ᱢᱮᱱᱟᱜᱼᱟ ᱴᱟᱹᱴᱤ ᱫᱚ᱾ ᱢᱤᱫ ᱫᱷᱟᱨᱮ, ᱢᱤᱫ ᱫᱷᱟᱨᱮ᱾ ᱤᱧ ᱪᱟᱞᱟᱣ ᱦᱚᱪᱚᱧ ᱢᱮ᱾ ᱱᱚᱜᱼᱚᱭ ᱵᱟ᱾ ᱦᱳᱭ, ᱦᱳᱭ, ᱚᱱᱟ ᱜᱮ ᱠᱟᱛᱷᱟ᱾ ᱦᱟᱯᱮ, ᱤᱧ ᱢᱟᱲᱟᱝ ᱤᱧ ᱩᱭᱩᱝ ᱞᱮᱜᱮ, ᱦᱮᱸ? ᱧᱮᱞ ᱞᱮᱜᱤᱧ ᱦᱮᱱᱟᱭᱟ ᱥᱮ ᱵᱟᱝᱟ, ᱛᱟᱨᱯᱚᱨᱮ ᱦᱟᱸᱜ ᱞᱟᱝ ᱵᱚᱞᱚ᱾ ᱮ ᱠᱟᱬᱟ, ᱤᱭᱟᱹ, ᱟᱢ ᱫᱚ ᱪᱮᱠᱟᱛᱮᱢ ᱧᱮᱞᱮᱭᱟ? ᱟᱢ ᱢᱟᱢ ᱠᱟᱬᱟ ᱜᱮ᱾ ᱤᱥ, ᱤᱭᱟᱹᱧ ᱦᱤᱲᱤᱧᱮᱜᱼᱟ᱾ ᱪᱮᱫ ᱪᱤᱠᱟᱹ ᱦᱩᱭᱩᱜᱼᱟ? ᱟᱢᱮᱢ ᱩᱭᱩᱝᱮᱭᱟ ᱥᱮ ᱵᱟᱝ? ᱵᱚᱞᱚ ᱩᱛᱟᱹᱨᱚᱜᱼᱟ? ᱵᱚᱞᱚ ᱩᱛᱟᱹᱨᱚᱜ ᱟᱞᱟᱝ ᱦᱟᱸᱜ᱾ ᱵᱚᱞᱚ ᱩᱛᱟᱹᱨᱚᱜ᱾ ᱦᱳᱭ᱾ ᱪᱚᱞᱚ ᱛᱚᱵᱮ, ᱪᱚᱞᱚ᱾ ᱤᱭᱟᱹ ᱠᱟᱬᱟ, ᱤᱭᱟᱹ ᱚᱸᱰᱮ ᱫᱚ ᱵᱟᱝᱟ᱾ ᱟᱫᱚ ᱟᱢ ᱫᱚ ᱦᱟᱸᱰᱮ ᱱᱟᱰᱮ ᱡᱷᱟᱹᱱᱴᱤ ᱨᱮᱢ ᱢᱮᱛᱟᱢ ᱤᱭᱟᱹ ᱠᱚᱣᱟ, ᱡᱟᱹᱱᱩᱢ ᱠᱚ ᱯᱟᱹᱴᱤ ᱠᱚᱣᱟ ᱥᱮ? ᱤᱭᱟᱹ ᱚᱱᱛᱮ ᱦᱚᱸ ᱵᱟᱝᱟ, ᱱᱚᱜᱼᱚ ᱱᱚᱰᱮ᱾ ᱚᱠᱟ ᱥᱮᱫ? ᱱᱚᱰᱮ ᱞᱟᱝ ᱵᱚᱞᱚᱱᱟ᱾ ᱪᱚᱞᱚ, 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 ᱪᱚᱞᱚ᱾ ᱤᱭᱟᱹ ᱜᱤᱛᱤᱡ ᱟᱠᱟᱱᱟᱭ ᱭᱟ᱾ ᱦᱮᱸ, ᱦᱮᱸ, ᱦᱮᱸ᱾ ᱜᱤᱛᱤᱡ ᱟᱠᱟᱱᱟᱭ᱾ ᱜᱤᱛᱤᱡ ᱟᱠᱟᱱᱟᱭ? ᱦᱳᱭ᱾ ᱯᱟᱨᱠᱚᱢ ᱨᱮ ᱥᱮ ᱚᱛ ᱨᱮ? ᱯᱟᱨᱠᱚᱢ ᱨᱮ, ᱯᱟᱨᱠᱚᱢ ᱨᱮ᱾ ᱥᱟᱸᱜᱟᱛ ᱠᱩᱲᱤ ᱛᱚ? ᱤᱭᱟᱹ, ᱩᱠᱩᱨ, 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 ᱩᱠᱩᱨ᱾ ᱱᱟ, ᱱᱟ, ᱩᱠᱩᱨ᱾ ᱩᱠᱩᱨ, ᱞᱟᱹᱭ ᱫᱟᱹᱧ ᱚᱠᱟ ᱥᱮᱫ? ᱱᱚᱛᱮ ᱨᱮ᱾ ᱱᱚᱣᱟ ᱥᱤᱱ? ᱦᱳᱭ᱾ No, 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 no. ᱯᱟᱨᱠᱚᱢ ᱨᱮ᱾ ᱤᱧ ᱫᱚ ᱵᱟᱹᱧ ᱥᱮᱱ ᱟᱠᱟᱱᱟ᱾ ᱵᱟᱝ ᱥᱮᱱ ᱟᱠᱟᱱᱟ? ᱦᱳᱭ᱾ ᱮ ᱥᱟᱸᱜᱟᱛ, ᱮ ᱥᱟᱸᱜᱟᱛ, ᱮ ᱥᱟᱸᱜᱟᱛ᱾ ᱮ ᱠᱟᱬᱟ᱾ ᱤᱭᱟᱹ, ᱯᱮᱴᱷᱟᱲ ᱜᱟᱹᱭᱮ ᱛᱷᱟᱹᱭᱟᱹ ᱠᱤᱫᱤᱧ ᱞᱮᱠᱟᱧ ᱵᱩᱡᱷᱟᱹᱣ ᱠᱟᱬᱟ᱾ ᱦᱮᱸ? ᱩᱱᱤ ᱫᱚ ᱥᱟᱸᱜᱟᱛ ᱠᱩᱲᱤ ᱫᱚ ᱵᱟᱝ ᱠᱟᱱᱟᱭ᱾ ᱥᱟᱸᱜᱟᱛ ᱠᱩᱲᱤ ᱵᱟᱝ ᱠᱟᱱᱟᱭ? ᱵᱟᱝ ᱠᱟᱱᱟᱭ᱾ ᱟᱫᱚ ᱚᱠᱚᱭ ᱠᱟᱱᱟᱭ? ᱥᱟᱸᱜᱟᱛ ᱠᱩᱲᱤ ᱵᱟᱝ ᱠᱟᱱᱟᱭ ᱭᱟ᱾ ᱚᱠᱚᱭ ᱠᱟᱱᱟᱭ? ᱭᱟ ᱠᱟᱬᱟ, ᱥᱟᱸᱜᱟᱛ ᱠᱩᱲᱤ ᱫᱚ ᱱᱩᱭ ᱫᱚ ᱵᱟᱝ ᱠᱟᱱᱟᱭ ᱭᱟ᱾ ᱭᱟ, ᱚᱠᱚᱭ ᱠᱟᱱᱟᱭ? ᱭᱟ, ᱱᱩᱭ ᱫᱚ ᱥᱟᱸᱜᱟᱛ ᱠᱩᱲᱤ ᱟᱡ ᱟᱭᱳ ᱠᱟᱱᱟᱭ᱾ ᱳ, ᱵᱩᱡᱷᱟᱹᱣ ᱧᱟᱢ ᱠᱮᱜ ᱤᱧ᱾ ᱪᱮᱫ? ᱵᱩᱡᱷᱟᱹᱣ ᱧᱟᱢ ᱠᱮᱜ ᱤᱧ ᱵᱷᱤᱢᱚ, ᱟᱢ ᱯᱟᱹᱨᱤ ᱦᱟᱹᱲᱩᱵ ᱥᱟᱱᱟᱭᱮᱫ ᱢᱮᱭᱟ, ᱚᱱᱟ ᱠᱷᱟᱹᱛᱤᱨᱮᱢ ᱠᱟᱭᱫᱟᱹᱧ ᱠᱟᱱᱟ ᱵᱟ? ᱭᱟ ᱵᱟᱝᱟ, ᱥᱟᱹᱨᱤᱧ ᱞᱟᱹᱭᱟ᱾ ᱟᱢᱟᱜ ᱠᱟᱛᱷᱟ ᱵᱟᱹᱧ ᱥᱟᱸᱜᱟᱛ ᱠᱩᱲᱤ ᱟᱡ ᱟᱭᱳ ᱠᱟᱱᱟᱭ᱾ ᱟᱢᱟᱜ ᱠᱟᱛᱷᱟ ᱵᱟᱹᱧ ᱟᱸᱡᱚᱢ᱾ ᱮ ᱥᱟᱸᱜᱟᱛ, ᱮ ᱥᱟᱸᱜᱟᱛ, ᱮ ᱥᱟᱸᱜᱟᱛ᱾ ᱠᱟᱹᱴᱤᱡ, ᱱᱚ, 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 ᱱᱚ᱾ ᱥᱟᱸᱜᱟᱛ, ᱥᱟᱸᱜᱟᱛ᱾ ᱠᱟᱹᱴᱤᱡ ᱢᱮᱥᱮ, ᱤᱧ ᱢᱮᱥᱮ ᱥᱟᱸᱜᱟᱛ᱾ ᱡᱟᱶᱟᱭ, ᱱᱚᱣᱟ ᱫᱚ ᱪᱮᱫ ᱵᱤᱱ ᱪᱤᱠᱟᱹᱭᱮᱫᱟ? ᱮ ᱳ, ᱟᱸᱡᱚᱢ ᱵᱤᱱ, ᱱᱩᱭ ᱫᱚ ᱚᱱᱛᱮ ᱠᱷᱚᱱᱮ ᱦᱤᱡᱩᱜ ᱠᱟᱱ ᱛᱟᱦᱮᱸᱫ, ᱛᱚᱦᱚᱫ ᱮᱱᱟᱭ᱾ ᱚᱱᱟᱛᱮ ᱱᱚᱰᱮ ᱵᱷᱤᱸᱫᱟᱹᱲ ᱮᱱᱟᱭ᱾ ᱦᱳᱭ, ᱟᱫᱚᱧ ᱛᱚᱦᱚᱫ ᱮᱱᱠᱷᱟᱱ, ᱥᱤᱫᱷᱟᱹ ᱦᱮᱡ ᱠᱟᱛᱮ ᱱᱚᱰᱮᱧ ᱛᱟᱵᱮᱨ ᱮᱱᱟ ᱟᱹᱵᱤᱱ ᱟᱨ ᱪᱮᱛᱟᱱ ᱚᱱᱟ ᱯᱟᱨᱠᱚᱢ ᱪᱮᱛᱟᱱ ᱨᱮ ᱵᱷᱤᱸᱫᱟᱹᱲ ᱮᱱᱟᱭ᱾ ᱛᱤ ᱨᱮᱵᱤᱱ ᱦᱮᱡ ᱮᱱᱟ? ᱱᱤᱛᱚᱜ ᱜᱮ, ᱱᱤᱛᱚᱜ ᱜᱮ᱾ ᱱᱤᱛᱚᱜ ᱜᱮ᱾ ᱢᱟ, ᱢᱟ, ᱫᱩᱲᱩᱵ ᱵᱤᱱ ᱞᱟᱹᱭ ᱵᱤᱱ᱾ ᱤᱠᱟᱹᱞᱤᱧ ᱠᱷᱚᱡᱚᱜᱼᱟ, ᱤᱠᱟᱹᱞᱤᱧ ᱠᱷᱚᱡᱚᱜᱼᱟ᱾ ᱦᱳᱭ, ᱦᱳᱭ, ᱫᱩᱲᱩᱵ ᱵᱤᱱ ᱢᱟ᱾ ᱦᱳᱭ, ᱦᱳᱭ᱾ ᱦᱳᱭ᱾ ᱭᱟ, ᱚᱸᱰᱮ ᱫᱚ ᱵᱟᱝᱟ, ᱭᱟ, ᱯᱟᱨᱠᱚᱢ ᱮ, ᱡᱟ, ᱨᱮ᱾ ᱪᱮᱛᱟᱱ ᱨᱮ ᱫᱩᱲᱩᱵ ᱵᱤᱱ ᱥᱮ᱾ ᱦᱳᱭ, ᱟᱫᱚ ᱯᱟᱨᱠᱚᱢ ᱞᱮᱠᱟᱞᱤᱧ ᱵᱩᱡᱷᱟᱹᱣ ᱜᱚᱫ ᱠᱮᱫᱟ᱾ ᱢᱟ, ᱫᱩᱲᱩᱵ ᱦᱟᱛᱟᱲ ᱵᱤᱱ, ᱫᱟᱜ ᱠᱚᱧ ᱚᱰᱚᱠ ᱟᱹᱵᱤᱱ ᱞᱮᱜᱮ᱾ ᱦᱳᱭ, ᱦᱳᱭ, ᱫᱩ, ᱫᱩ, ᱫᱩ᱾ ᱟᱢ ᱠᱟᱬᱟ ᱫᱚ ᱱᱚᱝᱠᱟ ᱫᱚ ᱫᱟᱞ ᱜᱚᱡ ᱦᱚᱪᱚ ᱞᱟᱝᱟ ᱢᱮᱭᱟ᱾ ᱪᱮᱫᱟᱜ ᱠᱚ ᱫᱟᱞ ᱜᱚᱡ ᱪᱮᱫᱟᱜ ᱠᱚ ᱫᱟᱞ ᱞᱟᱝᱟ? ᱥᱟᱸᱜᱟᱛ ᱠᱩᱲᱤ ᱢᱮᱛᱟᱭ ᱟᱡ ᱟᱭᱳᱢ ᱦᱟᱹᱲᱩᱵ ᱮ ᱠᱟᱱ ᱫᱚ᱾ ᱤᱭᱟᱹ, ᱤᱧ ᱫᱩᱧ ᱵᱟᱲᱟᱭᱟ ᱥᱟᱸᱜᱟᱛ ᱠᱩᱲᱤ ᱜᱮ ᱯᱟᱞᱮ᱾ ᱞᱟᱹᱭᱟᱢ ᱠᱟᱹᱱᱟᱹᱧ, ᱩᱱᱤ ᱫᱚ ᱵᱟᱝ ᱠᱟᱱᱟᱭ᱾ ᱤᱧ ᱫᱩᱧ ᱞᱟᱹᱭᱮᱫᱼᱟ ᱯᱟᱞᱮ ᱟᱢ ᱢᱤᱫ ᱫᱷᱟᱣ ᱦᱟᱹᱲᱩᱵ ᱥᱟᱱᱟᱭᱮᱫ ᱢᱮᱭᱟ᱾ ᱦᱟᱹᱲᱩᱵ ᱥᱟᱱᱟᱧ ᱠᱟᱱᱟ᱾ ᱦᱟᱸᱰᱮ ᱦᱚᱸ ᱤᱧ ᱵᱟᱫ ᱠᱟᱛᱮ ᱦᱟᱹᱱᱤᱢ ᱛᱷᱟᱯᱟ ᱠᱮᱫᱮᱭᱟ, ᱚᱸᱰᱮ ᱦᱚᱸ ᱨᱟᱹᱜᱤ ᱦᱚᱪᱚ ᱠᱮᱫ ᱠᱚᱣᱟ, ᱱᱚᱸᱰᱮ ᱦᱚᱸ ᱱᱩᱭ ᱚᱱᱠᱟᱢ ᱠᱟᱹᱢᱤᱭᱟ᱾ ᱡᱟᱦᱟᱸ ᱠᱟᱱ ᱜᱮ, ᱫᱟᱜ ᱠᱚ ᱟᱹᱜᱩ ᱞᱮᱠᱟ ᱦᱩᱭᱱᱟ᱾ ᱫᱟᱜ ᱟᱹᱜᱩ ᱞᱮᱠᱷᱟᱱ ᱟᱫᱚ ᱦᱟᱸᱜ ᱡᱷᱚᱛᱚ ᱠᱟᱛᱷᱟ ᱞᱟᱝ ᱞᱟᱹᱭᱟᱭᱟ, ᱪᱮᱫ ᱠᱷᱟᱹᱛᱤᱨ ᱞᱟᱝ ᱦᱮᱡ ᱦᱳᱭ, ᱟᱠᱟᱱᱟ᱾ ᱦᱳᱭ᱾ ᱟᱸᱡᱚᱢ ᱢᱮ, ᱦᱮᱸ᱾ ᱤᱧᱤᱧ ᱞᱟᱹᱭᱟ ᱱᱤᱛᱚᱜ, ᱟᱢ ᱛᱷᱤᱨ ᱠᱚᱜ ᱢᱮ᱾ ᱴᱷᱤᱠ ᱜᱮᱭᱟ, ᱴᱷᱤᱠ ᱜᱮᱭᱟ᱾ ᱜᱚᱲᱵᱚᱲᱮ ᱟᱢ ᱴᱷᱤᱠ ᱜᱮᱭᱟ, ᱠᱟᱛᱷᱟ᱾ ᱴᱷᱤᱠ ᱜᱮᱭᱟ᱾ ᱢᱟ ᱜᱮ, ᱟᱹᱨᱩᱵᱚᱜ ᱵᱤᱱ᱾ ᱦᱳᱭ, ᱦᱳᱭ᱾ ᱤᱭᱟᱹ, ᱪᱮᱫᱟᱜ ᱚᱱᱠᱟ ᱫᱚᱢ ᱛᱷᱟᱯᱟ ᱠᱤᱫᱤᱧᱟ ᱴᱟᱴᱠᱟ ᱜᱮ? ᱪᱮᱫᱟᱜ ᱤᱧ ᱛᱷᱟᱯᱟ ᱠᱮᱫ ᱢᱮᱭᱟ? ᱦᱮᱸ᱾ ᱭᱟ, ᱚᱸᱰᱮ ᱜᱚᱲ ᱟᱠᱟᱭ᱾ ᱦᱮᱸ᱾ ᱟᱢ ᱰᱚᱵᱚᱜᱟᱢ ᱨᱮᱥᱮᱫ, ᱛᱟ 1 ᱜᱷᱚᱱᱴᱟ ᱜᱟᱱ ᱦᱩᱭᱱᱟ᱾ ᱚᱱᱮ ᱜᱚᱲᱮ ᱟᱛᱟᱝ ᱞᱮᱜᱼᱟ᱾ ᱟᱫᱚ? 1 ᱜᱷᱚᱱᱴᱟ ᱢᱟᱲᱟᱝ ᱨᱮ᱾ ᱟᱫᱚ? 1 ᱜᱷᱚᱱᱴᱟ ᱜᱟᱱ ᱦᱩᱭᱱᱟ, ᱵᱟᱢ ᱜᱚᱰᱮᱜ ᱠᱷᱟᱱ ᱤᱧ ᱫᱚ ᱴᱷᱟᱭ ᱢᱮᱱᱛᱮᱧ ᱜᱚᱥᱟᱣᱟᱫ ᱢᱮᱭᱟ᱾ ᱟᱫᱚ ᱚᱱᱟ ᱚᱸᱰᱮ ᱠᱷᱟᱨᱟᱯᱮ ᱵᱩᱡᱷᱟᱹᱣᱟᱭ ᱥᱮ, ᱟᱡ ᱢᱟᱲᱟᱝ ᱨᱮᱢ ᱛᱷᱟᱯᱟᱧ ᱠᱟᱱᱟ᱾ ᱵᱟᱹᱧ ᱛᱷᱟᱯᱟ ᱠᱟᱜ ᱢᱮᱭᱟ, ᱵᱟᱹᱭ ᱵᱟᱹᱭ ᱛᱮ ᱱᱚᱝᱠᱟ ᱟᱠᱟᱫ ᱢᱤᱧ᱾ ᱵᱟᱹᱭ ᱵᱟᱹᱭ ᱛᱮ᱾ ᱛᱷᱟᱯᱟ ᱜᱚᱫ ᱠᱟᱜ ᱢᱮ᱾ ᱚᱱᱟ ᱫᱚᱢ ᱰᱚᱵᱚᱜ ᱦᱚᱪᱚ ᱠᱤᱫᱤᱧᱟ᱾ ᱦᱳᱭ, ᱰᱚᱵᱚᱜ ᱦᱚᱪᱚ ᱠᱤᱫᱤᱧ᱾ ᱵᱟᱢ ᱴᱷᱤᱠᱟᱹ ᱫᱟᱲᱮᱭᱟᱜ ᱠᱟᱱᱟ ᱥᱮ ᱤᱱᱟᱹ ᱦᱚᱸ᱾ ᱛᱟᱯᱚᱨᱮ ᱜᱚᱰᱮ ᱟᱛᱟᱝ ᱠᱮᱜᱼᱟᱭ ᱵᱟ? ᱜᱚᱰᱮ ᱟᱛᱟᱝ ᱠᱮᱜᱼᱟ᱾ ᱟᱪᱪᱷᱟ᱾ ᱛᱟᱯᱚᱨᱮ ᱨᱩᱣᱟᱹᱲ ᱮᱱᱟᱭ᱾ ᱡᱟᱦᱟᱸ ᱠᱟᱱ ᱜᱮ᱾ ᱦᱮᱸ᱾ ᱨᱩᱣᱟᱹᱲ ᱢᱮ᱾ ᱨᱩᱣᱟᱹᱲ ᱮᱱᱟᱭ ᱚᱲᱟᱜ᱾ ᱫᱮ, ᱦᱚᱦᱚ ᱠᱟᱛᱮ ᱞᱟᱝ ᱠᱩᱞᱤ ᱩᱛᱟᱹᱨᱮᱭᱟ᱾ ᱥᱟᱸᱜᱟᱛ ᱠᱩᱲᱤ ᱢᱟ ᱵᱟᱹᱧ ᱧᱮᱞ ᱧᱟᱢᱮ ᱠᱟᱱ ᱫᱚ᱾ ᱵᱟᱞᱟᱝ ᱟᱹᱨᱩᱵᱚᱜᱼᱟ ᱵᱟᱝ? ᱦᱳᱭ᱾ ᱱᱚᱰᱮ ᱜᱮ ᱠᱟᱹᱴᱤᱡ ᱞᱟᱝ ᱡᱚᱨᱚ ᱧᱚᱜᱟ ᱵᱩᱡᱷᱟᱹᱣ᱾ ᱤᱱᱟᱹ ᱛᱟᱭᱚᱢ ᱡᱟᱦᱟᱱᱟᱜ ᱠᱟᱛᱷᱟ᱾ ᱮ ᱠᱟᱬᱟ, ᱭᱟ, ᱟᱢ ᱴᱷᱮᱱ ᱫᱚ ᱞᱚᱴᱟ ᱫᱟᱜ ᱵᱟᱠᱚ ᱫᱚᱦᱚ ᱟᱠᱟᱫ ᱢᱮᱭᱟ, ᱤᱧ ᱴᱷᱮᱱ ᱠᱚ ᱫᱚᱦᱚ ᱟᱠᱟᱫᱤᱧᱟ᱾ ᱟᱢ ᱴᱷᱮᱱ ᱵᱟᱝ? ᱦᱳᱭ᱾ ᱛᱚᱵᱮ ᱫᱚ ᱟᱢ ᱜᱮ ᱡᱚᱨᱚᱭ ᱛᱟᱞᱟᱝ᱾ ᱦᱳᱭ, ᱡᱚᱨᱚᱭ ᱤᱧ, ᱡᱚᱨᱚᱭ ᱤᱧ᱾ ᱟᱫᱚᱢ ᱯᱟᱱᱛᱮ ᱦᱚᱪᱚᱧ ᱠᱟᱱᱟ ᱜᱚᱴᱟ᱾ ᱮ ᱭᱳ, ᱦᱮᱡ ᱞᱮᱱ ᱵᱤᱱ ᱥᱮ᱾ ᱪᱮᱫ ᱠᱟᱛᱷᱟ ᱡᱮ? ᱢᱟ, ᱢᱟ, ᱞᱟᱹᱭ ᱵᱤᱱ᱾ ᱵᱷᱤᱢᱚ, ᱦᱚᱸ᱾ ᱟᱢᱮᱢ ᱞᱟᱹᱭᱟ ᱥᱮ ᱤᱧᱤᱧ ᱞᱟᱹᱭᱟ? ᱤᱧᱤᱧ ᱞᱟᱹᱭᱟ᱾ ᱥᱮ ᱟᱢᱮᱢ ᱞᱟᱹᱭᱟ? ᱤᱧᱤᱧ ᱞᱟᱹᱭᱟ᱾ ᱢᱟ ᱛᱚᱵᱮ ᱞᱟᱹᱭ ᱢᱮ᱾ ᱮᱭᱳ, ᱠᱟᱛᱷᱟ ᱫᱚ ᱪᱮᱫ ᱦᱚᱸ ᱵᱟᱝᱟ ᱵᱩᱡᱷᱟᱹᱣ᱾ ᱢᱤᱱᱩ ᱴᱷᱮᱡ ᱜᱮᱞᱤᱧ ᱦᱮᱡ ᱞᱮᱱᱟ᱾ ᱟᱫᱚ ᱢᱤᱱᱩ ᱢᱟ ᱵᱟᱹᱞᱤᱧ ᱧᱮᱞ ᱧᱟᱢᱮ ᱠᱟᱱᱟ, ᱚᱠᱟᱭᱮᱱᱟᱭ ᱩᱱᱤ ᱜᱮ ᱦᱟᱸᱜ, ᱠᱟᱹᱴᱤᱡ ᱛᱟᱺᱜᱤ ᱨᱮᱞᱤᱧ ᱛᱟᱦᱮᱸ ᱠᱟᱱᱟ᱾ ᱠᱟᱛᱷᱟ ᱫᱚ ᱟᱹᱰᱤ ᱥᱩᱨ ᱧᱚᱜ ᱜᱮᱭᱟ ᱠᱟᱛᱷᱟ ᱫᱚ᱾ ᱟᱫᱚ ᱟᱹᱞᱤᱧ ᱜᱮ ᱢᱚᱱᱮ ᱢᱚᱱᱮ ᱛᱮ ᱢᱤᱱᱩ ᱛᱤᱞᱤᱧ, ᱟᱫᱚ ᱟᱹᱰᱤ ᱫᱤᱱ ᱠᱷᱚᱡ ᱱᱟᱥᱮ ᱱᱟᱥᱮ ᱞᱤᱧ ᱫᱩᱞᱟᱹᱲ ᱧᱚᱜ ᱞᱮᱜᱼᱟ᱾ ᱟᱫᱚ ᱢᱤᱱᱩ ᱫᱚ ᱵᱟᱭ ᱞᱟᱹᱭ ᱵᱟᱲᱟᱭᱮᱜᱼᱟ ᱱᱚᱣᱟ ᱠᱟᱛᱷᱟ ᱫᱚ᱾ ᱟᱫᱚ ᱟᱹᱞᱤᱧ ᱜᱮᱞᱤᱧ ᱞᱟᱹᱭ ᱥᱚᱫᱚᱨ ᱩᱛᱟᱹᱨᱮᱜᱼᱟ᱾ ᱟᱫᱚ ᱛᱮᱦᱮᱧ ᱜᱮᱞᱤᱧ ᱦᱮᱡ ᱞᱮᱱᱟ, ᱤᱫᱤ ᱠᱮᱭᱟᱞᱤᱧ ᱦᱩᱱᱟᱹᱝ᱾ ᱩᱛᱩ ᱫᱟᱠᱟ ᱪᱚᱸᱫᱟ ᱠᱚ ᱠᱟᱹᱴᱤᱡ ᱞᱤᱧ ᱦᱚᱨᱚᱵᱚᱨᱚᱜ ᱠᱟᱱᱟ ᱥᱮ ᱚᱲᱟᱜ ᱨᱮ᱾ ᱟᱫᱚ ᱤᱫᱤ ᱛᱚᱨᱟ ᱦᱩᱭ ᱠᱚᱜᱼᱟ, ᱛᱟᱭᱚᱢ ᱛᱮ ᱦᱩᱱᱟᱹᱝ ᱯᱟᱸᱡᱟ ᱴᱟᱠᱟ ᱵᱤᱱ ᱥᱮᱱ ᱠᱚᱜᱼᱟ᱾ ᱮ ᱡᱟᱶᱟᱭ, ᱚᱱᱟ ᱢᱟ ᱴᱷᱤᱠ ᱠᱟᱛᱷᱟ ᱜᱮ ᱡᱮ᱾ ᱦᱮᱸ᱾ ᱦᱮᱞᱮ, ᱚᱱᱟ ᱱᱟᱥᱮᱱᱟᱜ ᱵᱤᱱ ᱵᱤᱞᱚᱢ ᱧᱚᱜ ᱮᱱᱟ᱾ ᱵᱤᱞᱚᱢ ᱮᱱᱟ? ᱵᱤᱞᱚᱢ ᱮᱱᱟᱞᱤᱧ᱾ ᱚ ᱦᱚᱸ, ᱤᱧ ᱵᱩᱡᱷᱟᱹᱣ ᱠᱮᱜᱼᱟ, ᱩᱱᱤ ᱡᱮ ᱦᱚᱨ ᱨᱮ ᱩᱱᱤ ᱥᱮᱠᱚᱞ ᱠᱩᱲᱤ ᱧᱟᱢ ᱠᱮᱫ ᱞᱟᱝ ᱫᱚᱭ, ᱚᱸᱰᱮ ᱞᱟᱝ ᱵᱤᱞᱚᱢ ᱧᱚᱜ ᱮᱱᱟ᱾ ᱭᱟ, ᱚᱱᱟ ᱠᱟᱛᱷᱟ ᱠᱚᱫᱚ ᱱᱚᱰᱮ ᱵᱟᱠᱚ ᱞᱟᱹᱭᱟ᱾ ᱦᱚᱨ ᱨᱮ ᱡᱟ ᱜᱷᱚᱴᱚᱱᱟᱭᱮᱱᱟ, ᱚᱱᱟ ᱫᱚ ᱚᱲᱟᱜ ᱨᱮᱫᱚ ᱵᱟᱠᱚ ᱞᱟᱹᱭᱟ᱾ ᱚ᱾ ᱟᱭᱳ ᱠᱟᱱᱟ, ᱚᱱᱟ ᱠᱚᱫᱚ ᱟᱹᱞᱤᱧ ᱫᱚ ᱮᱱᱟᱝ ᱨᱮᱜᱮᱞᱤᱧ ᱥᱮᱴᱮᱨ ᱠᱚᱜᱼᱟ᱾ ᱟᱫᱚ ᱚᱸᱰᱮ ᱠᱟᱹᱴᱤᱡ ᱮᱴᱠᱮᱴᱚᱬᱮ ᱦᱩᱭᱱᱟ ᱦᱚᱨ ᱨᱮ, ᱚᱱᱟ ᱠᱷᱟᱹᱛᱤᱨ ᱱᱟᱥᱮᱱᱟᱜ ᱞᱤᱧ ᱵᱤᱞᱚᱢ ᱧᱚᱜ ᱮᱱᱟ, ᱵᱩᱡᱷᱟᱹᱣ ᱥᱮ᱾ ᱮ ᱡᱟᱶᱟᱭ, ᱚᱱᱟ ᱠᱚ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱟᱫᱚ? ᱢᱤᱱᱩ ᱫᱚ ᱦᱚᱞᱟ ᱨᱮᱜᱮ ᱡᱟᱶᱟᱭ ᱠᱟᱱᱟᱭ᱾ ᱦᱚᱞᱟ ᱨᱮ? ᱦᱳᱭ᱾ ᱦᱚᱞᱟ ᱛᱟᱨᱟᱥᱤᱧ ᱜᱮ ᱯᱷᱳᱱ ᱟᱹᱫᱤᱧ ᱛᱟᱦᱮᱸ ᱫᱚ, ᱞᱟᱹᱭᱮᱫ ᱟᱭ, "ᱤᱧ ᱫᱚᱧ ᱟᱺᱜᱤᱨ ᱟᱠᱟᱱᱟ᱾ ᱤᱧ ᱫᱚ ᱟᱞᱚᱯᱮ ᱯᱟᱱᱛᱮ ᱵᱟᱲᱟᱧᱟ" ᱢᱮᱱᱛᱮ᱾ ᱟᱺᱜᱤᱨ ᱮᱱᱟ? ᱦᱳᱭ᱾ ᱮ ᱵᱷᱤᱢᱚ᱾ ᱦᱚᱸ ᱠᱟᱬᱟ᱾ ᱵᱷᱤᱢᱚᱭᱟ᱾ ᱦᱚᱸ ᱠᱟᱬᱟ᱾ ᱫᱟᱜ ᱮᱢ ᱪᱚᱰᱚᱨ ᱠᱟᱜᱼᱟ ᱥᱮ? ᱫᱟᱜ ᱤᱧ ᱪᱚᱰᱚᱨ ᱠᱟᱜᱼᱟ᱾ ᱪᱚᱞᱚ ᱵᱮᱨᱮᱫ ᱛᱚᱨᱟᱜ ᱢᱮ᱾ ᱮ ᱡᱮ ᱟᱹᱰᱤ ᱵᱤᱱ ᱞᱚᱜᱚᱱᱚᱜ ᱠᱟᱱ ᱫᱚ, ᱫᱟᱜ ᱢᱟᱹᱰᱤ ᱠᱚ ᱡᱚᱢ ᱵᱤᱱ ᱥᱮ, ᱵᱟᱠᱷᱟᱱ ᱛᱮᱦᱮᱧ ᱫᱚ ᱵᱟᱥᱟ ᱛᱟᱱᱟᱜᱚᱜ ᱵᱤᱱ᱾ ᱮᱭᱳ, ᱟᱫᱚ ᱡᱟᱦᱟᱸᱭ ᱵᱟᱠᱷᱨᱟ ᱞᱤᱧ ᱦᱮᱡ ᱞᱮᱱᱟ, ᱩᱱᱤ ᱢᱟ ᱵᱟᱹᱱᱩᱜ ᱮᱭᱟ᱾ ᱟᱫᱚ ᱚᱠᱚᱭᱟᱜ ᱛᱤ ᱛᱮ ᱫᱟᱜ ᱢᱟᱹᱰᱤ ᱫᱚᱞᱤᱧ ᱡᱚᱢᱟ? ᱮ ᱡᱟ, ᱤᱧ ᱨᱮᱦᱚᱧ ᱪᱚᱸᱫᱟ ᱵᱟᱥᱟᱝ ᱟᱵᱤᱱᱟ᱾ ᱵᱟᱝᱟ ᱭᱳ᱾ ᱚᱱᱟ ᱫᱚ ᱵᱟᱭ ᱜᱟᱱᱚᱜᱼᱟ᱾ ᱵᱟᱝ, ᱵᱟᱭ ᱜᱟᱱᱚᱜᱼᱟ ᱚᱱᱟ ᱫᱚ᱾ ᱟᱹᱞᱤᱧ ᱱᱚᱰᱮ ᱡᱚᱢ ᱛᱩᱞᱩᱡ ᱟᱹᱞᱤᱧ ᱥᱟᱨᱟ ᱜᱷᱟᱹᱲᱤ ᱜᱮ ᱩᱱᱤᱭᱟᱜ ᱠᱟᱛᱷᱟ ᱜᱮᱞᱤᱧ ᱩᱭᱦᱟᱹᱨᱟ᱾ ᱟᱹᱞᱤᱧ ᱫᱚ ᱪᱟᱞᱟᱣ ᱦᱚᱪᱚ ᱟᱹᱞᱤᱧ ᱵᱤᱱ᱾ ᱪᱟᱞᱟᱜ ᱠᱟᱱᱟᱞᱤᱧ ᱭᱳ᱾